ᱜᱩᱨᱩ ᱜᱚᱢᱠᱮ ᱪᱮᱫ ᱞᱮᱠᱟᱭ ᱠᱷᱮᱞᱳᱜ ᱠᱟᱱ ᱛᱟᱦᱮᱱᱟ? ᱧᱮᱞᱮᱫᱼᱟ ᱵᱚᱱ ᱜᱩᱨᱩ ᱜᱚᱢᱠᱮᱭᱟᱜ ᱜᱤᱫᱽᱨᱟᱹ ᱩᱢᱮᱨ ᱨᱮᱱᱟᱜ ᱡᱟᱦᱟᱸ ᱯᱷᱤᱞᱤᱝᱥ ᱠᱟᱱᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱟᱠᱟᱱᱟᱭ, ᱡᱟᱦᱟᱸ ᱫᱚ ᱵᱮᱝᱜᱚᱞ ᱯᱚᱱᱚᱛ ᱠᱷᱚᱱᱟᱜ ᱱᱚᱣᱟ ᱩᱲᱤᱥᱥᱟ ᱯᱚᱱᱚᱛ ᱛᱮ, ᱱᱚᱣᱟ ᱵᱷᱚᱸᱡᱽ ᱫᱤᱥᱚᱢ ᱛᱮ᱾ ᱱᱤᱛᱚᱜ ᱥᱚᱦᱚᱨ ᱥᱮᱴᱮᱨ ᱟᱠᱟᱱᱟᱭ ᱡᱟᱦᱟᱸ ᱫᱚ ᱠᱟᱹᱯᱤ ᱵᱩᱨᱩ ᱨᱮ, ᱡᱟᱦᱟᱸ ᱵᱚᱱ ᱟᱸᱡᱚᱢ ᱟᱠᱟᱫᱼᱟ, ᱱᱟᱜᱟᱢ ᱨᱮᱵᱚᱱ ᱯᱟᱲᱦᱟᱣ ᱟᱠᱟᱫᱼᱟ, ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱪᱟᱪᱟᱞ ᱵᱚᱸᱜᱟ, ᱡᱟᱦᱟᱸ ᱫᱚ ᱵᱤᱫᱩ ᱪᱟᱸᱫᱟᱱ ᱵᱚᱸᱜᱟ ᱵᱩᱨᱩ, ᱡᱟᱦᱟᱸ ᱨᱮᱠᱤᱱ ᱧᱟᱢ ᱞᱮᱫ ᱠᱤᱱᱟᱹᱭ ᱥᱮ ᱡᱟᱦᱟᱸ ᱠᱷᱚᱱ ᱟᱡ ᱵᱩᱫᱽᱫᱷᱤ ᱫᱤᱥᱟᱹᱭ ᱧᱟᱢ ᱞᱮᱫᱼᱟ᱾ ᱛᱚ ᱱᱚᱣᱟ ᱢᱤᱫᱴᱮᱱ ᱚᱲᱟᱜ ᱠᱚᱵᱚᱱ ᱧᱮᱞ ᱧᱟᱢᱮᱫᱼᱟ, ᱡᱟᱦᱟᱸ ᱞᱮᱠᱟ ᱱᱟᱜᱟᱢ ᱨᱮ ᱧᱮᱞ ᱟᱠᱟᱱᱟ᱾ ᱟᱫᱚ ᱱᱚᱰᱮ ᱜᱮ ᱦᱟᱸᱜ ᱟᱵᱚᱨᱮᱱ ᱢᱤᱫ ᱜᱚᱢᱠᱮ ᱢᱮᱱᱟᱭᱟ, ᱱᱩᱭᱟᱜ ᱠᱟᱹᱴᱤᱡ ᱩᱯᱨᱩᱢ ᱵᱚᱱ ᱠᱷᱚᱡᱚᱜᱼᱟ ᱟᱨ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱩᱯᱨᱩᱢ ᱫᱚ ᱟᱹᱞᱤᱧ ᱫᱚ ᱜᱟᱹᱢᱵᱷᱟᱹᱨᱤᱭᱟᱹ ᱯᱨᱚᱠᱷᱚᱸᱰ ᱨᱤᱱᱤᱡ ᱠᱟᱱᱟᱞᱤᱧ᱾ ᱪᱮᱫ ᱛᱟᱵᱮᱱ ᱧᱩᱛᱩᱢ? ᱜᱩᱨᱵᱟᱹ ᱦᱟᱸᱥᱫᱟ᱾ ᱟᱨ ᱪᱮᱫ ᱟᱹᱛᱩ? ᱥᱤᱢᱱᱟᱨᱟᱭᱚᱱᱯᱩᱨ᱾ ᱟᱪᱪᱷᱟ ᱜᱚᱢᱠᱮ, ᱢᱟᱥᱮ ᱛᱮᱦᱮᱧ ᱫᱚ ᱪᱮᱫ ᱚᱱᱠᱟᱱ ᱫᱤᱱ ᱯᱟᱲᱟᱣᱮᱱ ᱛᱮ, ᱪᱮᱫ ᱪᱮᱠᱟᱣ ᱟᱠᱟᱱ ᱛᱮ ᱟᱵᱮᱱᱟᱜ ᱵᱟᱲᱟᱭ ᱨᱮ ᱡᱮᱜᱮᱛ ᱡᱟᱠᱟᱛ ᱠᱷᱚᱱ ᱥᱟᱱᱟᱢ ᱟᱹᱫᱤᱵᱟᱹᱥᱤ ᱥᱟᱱᱛᱟᱲ ᱠᱚ ᱱᱚᱣᱟ ᱫᱤᱱ ᱨᱮ ᱱᱚᱣᱟ ᱰᱟᱸᱰᱵᱩᱥ ᱛᱮᱠᱚ ᱥᱚᱦᱚᱨ ᱥᱮᱴᱮᱨᱚᱜ ᱠᱟᱱᱟ, ᱪᱮᱫ ᱵᱮᱱ ᱵᱟᱲᱟᱭᱟ ᱱᱚᱣᱟ ᱵᱤᱥᱚᱭ ᱨᱮ? ᱱᱚᱣᱟ ᱫᱚ ᱟᱵᱚᱭᱤᱡ ᱱᱩᱭ ᱫᱚ ᱚᱞ ᱜᱩᱨᱩ, ᱱᱩᱭ ᱜᱮ ᱚᱱᱚᱞ ᱜᱩᱨᱩ, ᱱᱩᱭ ᱜᱮ ᱫᱷᱚᱨᱚᱢ ᱜᱩᱨᱩ ᱛᱟᱵᱚᱱ, ᱱᱩᱭ ᱜᱮ ᱟᱵᱚᱣᱟᱜ ᱥᱟᱶᱛᱟ ᱥᱟᱢᱴᱟᱣ ᱦᱚᱴᱚ ᱠᱟᱜᱼᱟᱭ᱾ ᱱᱩᱭ ᱜᱮ ᱚᱞ ᱪᱤᱠᱤ ᱨᱤᱱᱤᱡ ᱢᱟᱥᱴᱟᱨ ᱦᱚᱸᱭ ᱛᱟᱦᱮᱸ ᱠᱟᱱᱟ, ᱯᱚᱱᱰᱤᱛ ᱦᱚᱸᱭ ᱛᱟᱦᱮᱸ ᱠᱟᱱᱟ, ᱡᱟᱦᱟᱸ ᱜᱮ ᱩᱲᱤᱥᱥᱟ ᱥᱚᱨᱠᱟᱨ ᱨᱮ ᱧᱩᱛᱩᱢ ᱞᱮᱫᱮ ᱛᱟᱦᱮᱱᱚᱜ ᱥᱠᱩᱞ ᱯᱟᱲᱦᱟᱜ ᱯᱟᱲᱦᱟᱜ ᱛᱮ, ᱡᱮ ᱩᱱᱤ ᱩᱱ ᱥᱚᱢᱚᱭ ᱨᱮ ᱟᱡᱛᱮ ᱟᱵᱚᱣᱟᱜ ᱟᱲᱟᱝ ᱛᱮ ᱡᱚᱠᱷᱚᱱ ᱚᱞᱚᱜ ᱮ ᱪᱮᱫ ᱠᱮᱜᱼᱟ, ᱚᱰᱚᱠ ᱠᱮᱜᱼᱟ, ᱛᱟ ᱵᱟᱹᱭ ᱵᱟᱹᱭ ᱛᱮᱠᱚ ᱵᱟᱰᱟᱭ ᱧᱟᱢ ᱠᱮᱫᱮᱭᱟ ᱥᱠᱩᱞ ᱠᱚᱨᱮ ᱦᱚᱸ, ᱟᱨᱚ ᱟᱹᱛᱩ ᱟᱹᱛᱩ ᱮᱴᱟᱜ ᱥᱠᱩᱞ ᱠᱚᱛᱮ ᱦᱚᱸᱭ ᱫᱟᱬᱟᱱ ᱠᱚᱭ ᱥᱮᱱᱚᱜ ᱫᱚ, ᱜᱤᱫᱽᱨᱟᱹ ᱠᱚ ᱯᱚᱛᱚᱵ ᱠᱚᱭ ᱮᱢ ᱵᱟᱲᱟ ᱟᱠᱚ ᱛᱟᱦᱮᱱ, ᱢᱟ ᱯᱟᱲᱦᱟᱜ ᱯᱮ, ᱪᱮᱫᱚᱜ ᱯᱮ ᱢᱮᱱᱛᱮ᱾ ᱟᱫᱚ ᱚᱱᱠᱟ ᱚᱱᱠᱟ ᱞᱮᱠᱟᱛᱮ ᱟᱫᱚ ᱠᱚ ᱵᱟᱰᱟᱭ ᱠᱮᱫᱮᱭᱟ᱾ ᱩᱲᱤᱥᱥᱟ ᱥᱚᱨᱠᱟᱨ ᱦᱚᱸ ᱛᱟᱭᱚᱢ ᱫᱚ ᱚᱠᱚᱭ ᱢᱮᱱᱟ ᱠᱚ ᱯᱚᱱᱰᱤᱛ, ᱪᱤᱠᱟᱹᱛᱮ ᱯᱚᱱᱰᱤᱛᱮ ᱵᱮᱱᱟᱣ ᱮᱱᱟ? ᱱᱚᱝᱠᱟ ᱱᱟᱦᱟᱜ ᱠᱟᱛᱷᱟ ᱨᱟᱠᱟᱵ ᱞᱮᱱᱟ᱾ ᱟᱫᱚ ᱦᱳᱭ, ᱟᱫᱚ ᱢᱮᱱᱟ ᱵᱟᱝ, ᱴᱷᱤᱠ ᱜᱮᱭᱟ, ᱱᱩᱭ ᱢᱟ ᱟᱹᱰᱤ ᱢᱟᱨᱟᱝ ᱦᱚᱲᱮ, ᱱᱩᱱᱟᱹᱜ ᱜᱟᱱᱮ ᱫᱟᱲᱮᱭᱟᱜ ᱠᱟᱱᱟ, ᱮᱱᱠᱷᱟᱱ ᱟᱵᱚ ᱩᱲᱤᱭᱟᱹ ᱛᱮᱜᱮ, ᱱᱚᱛᱮ ᱢᱟ ᱤᱝᱞᱤᱥ ᱛᱮᱜᱮ ᱠᱚ ᱯᱟᱲᱦᱟᱜᱼᱟ᱾ ᱢᱮᱱᱠᱷᱟᱱ ᱫᱚ ᱚᱱᱮ ᱟᱵᱚᱣᱟᱜ ᱪᱤᱠᱤᱛᱮ, ᱟᱵᱚᱣᱟᱜ ᱨᱚᱲ ᱞᱮᱠᱟᱛᱮ, ᱡᱟᱱᱟᱢ ᱟᱲᱟᱝ ᱛᱮ ᱨᱚᱲᱮ ᱚᱰᱚᱠ ᱠᱮᱫ ᱛᱮ, ᱟᱫᱚ ᱥᱚᱨᱠᱟᱨ ᱦᱚᱸᱭ ᱵᱟᱛᱟᱣ ᱠᱮᱫᱮᱭᱟ᱾ ᱟᱫᱚ ᱚᱱᱠᱟ ᱚᱱᱠᱟ ᱞᱮᱠᱟ ᱛᱮᱫᱚ ᱱᱟᱦᱟᱜ ᱩᱱᱤ ᱫᱚ ᱥᱚᱨᱠᱟᱨᱮ ᱧᱩᱛᱩᱢ ᱠᱟᱫᱮᱭᱟ, ᱩᱲᱤᱥᱥᱟ ᱥᱚᱨᱠᱟᱨ ᱜᱮ ᱱᱩᱭ ᱫᱚ ᱯᱚᱱᱰᱤᱛ ᱨᱚᱜᱷᱩᱱᱟᱛᱷ ᱢᱩᱨᱢᱩ᱾ ᱱᱚᱝᱠᱟᱛᱮ ᱟᱡᱟᱜ ᱠᱟᱹᱢᱤ ᱦᱚᱨᱟ ᱟᱨᱚ ᱡᱟᱦᱟᱸ ᱛᱤᱱᱟᱹᱜ ᱜᱮ ᱱᱚᱣᱟ ᱚᱲᱟᱜ ᱨᱮ ᱛᱟᱦᱮᱸ ᱛᱟᱦᱮᱸ ᱛᱮᱜᱮ ᱡᱚᱛᱚᱣᱟᱜ ᱮ ᱛᱩᱢᱟᱹᱞ ᱧᱟᱢ ᱞᱮᱫ ᱛᱟᱦᱮᱱ, ᱵᱚᱸᱜᱟ ᱵᱩᱨᱩ ᱠᱚ ᱥᱟᱶ ᱫᱩᱯᱲᱩᱵ ᱢᱤᱫ ᱠᱟᱛᱮ ᱠᱤ ᱥᱟᱶᱛᱟ ᱨᱤᱱᱤᱡ ᱟᱵᱚᱭᱤᱡ ᱚᱱᱠᱟ ᱦᱚᱸ ᱚᱞ ᱛᱚᱞ ᱠᱟᱛᱮ ᱡᱚᱛᱚᱣᱟᱜ ᱮ ᱥᱟᱢᱴᱟᱣ ᱠᱮᱴᱮᱡ ᱠᱟᱛᱮ ᱦᱚᱸ ᱟᱨᱦᱚᱸ ᱟᱪᱟᱨ ᱵᱤᱪᱟᱹᱨ ᱠᱚᱭ ᱫᱩᱯᱲᱩᱵ ᱠᱚᱭ ᱫᱚᱦᱚ ᱧᱚᱜ ᱞᱮᱫ ᱛᱮ, ᱢᱟᱱᱮ ᱱᱚᱣᱟ ᱠᱚ ᱥᱚᱫᱚᱨ ᱤᱫᱤᱭᱮᱱᱟ ᱵᱟᱹᱭ ᱵᱟᱹᱭ ᱛᱮ ᱱᱟᱦᱟᱜ ᱠᱚ ᱵᱟᱰᱟᱭ ᱤᱫᱤ ᱠᱮᱜᱼᱟ ᱟᱵᱚ ᱥᱚᱢᱟᱡᱽ ᱨᱮᱱ ᱠᱷᱮᱨᱣᱟᱲ ᱦᱚᱯᱚᱱ ᱠᱚ᱾ ᱚᱱᱠᱟ ᱞᱮᱠᱟᱛᱮ ᱱᱩᱭ ᱫᱚ ᱫᱤᱥᱚᱢ ᱦᱚᱸᱭ ᱫᱟᱬᱟ ᱠᱮᱜᱼᱟ᱾ ᱡᱟᱭᱦᱳᱠ, ᱥᱚᱨᱚᱜᱽᱯᱩᱨᱤ ᱫᱮᱣᱜᱩᱱ ᱠᱚ, ᱠᱟᱹᱯᱤᱵᱩᱨᱩ ᱨᱤᱱᱤᱡ ᱵᱚᱸᱜᱟ ᱵᱩᱨᱩ ᱠᱚᱦᱚᱸ ᱡᱮᱛᱮ ᱵᱤᱫᱩ ᱪᱟᱸᱫᱟᱱ ᱛᱟᱠᱚ ᱦᱚᱸ ᱡᱚᱛᱚ ᱠᱚ ᱜᱚᱲᱚ ᱠᱚ ᱮᱢᱟᱫᱮ ᱛᱟᱦᱮᱱᱟ᱾ ᱚᱱᱠᱟ ᱤᱫᱤ ᱠᱟᱛᱮ ᱫᱤᱥᱚᱢ ᱫᱚ ᱛᱟᱭᱚᱢ ᱫᱚ ᱵᱟᱹᱭ ᱵᱟᱹᱭ ᱛᱮ ᱯᱨᱚᱪᱟᱨ ᱠᱮᱜᱼᱟ᱾ ᱫᱤᱥᱚᱢ ᱫᱟᱬᱟᱱ ᱦᱚᱸᱭ ᱩᱰᱩᱠ ᱞᱮᱱᱟ ᱛᱟᱲᱟᱢ ᱛᱮᱜᱮ᱾ ᱩᱱ ᱡᱚᱠᱷᱚᱱ ᱫᱚ ᱜᱟᱹᱰᱤ ᱢᱚᱴᱚᱨ ᱠᱚᱫᱚ ᱱᱩᱭ ᱫᱚ ᱵᱟᱭ ᱫᱟᱬᱟ ᱞᱮᱫ ᱛᱟᱦᱮᱱᱚᱜ᱾ ᱫᱤᱥᱚᱢ ᱜᱚᱴᱟ ᱟᱵᱚ ᱠᱷᱮᱨᱣᱟᱲ ᱦᱚᱯᱚᱱ ᱠᱚᱭ ᱮᱵᱷᱮᱱ ᱦᱚᱴᱚ ᱠᱟᱫ ᱠᱚᱣᱟ᱾ ᱟᱫᱚ ᱜᱩᱨᱩ ᱢᱮᱱᱛᱮ ᱠᱚ ᱢᱟᱱᱟᱣ ᱵᱟᱛᱟᱣ ᱠᱮᱫᱮᱭᱟ ᱥᱟᱱᱟᱢ ᱠᱚᱜᱮ᱾ ᱟᱨ ᱩᱱᱤ ᱠᱚ ᱢᱟᱱᱟᱣ ᱵᱟᱛᱟᱣ ᱠᱮᱜᱼᱟ ᱠᱚ, ᱵᱟᱝ ᱥᱟᱹᱨᱤᱜᱮ ᱱᱩᱭ ᱜᱮ ᱚᱞ ᱜᱩᱨᱩ, ᱱᱩᱭ ᱜᱮ ᱫᱷᱚᱨᱚᱢ ᱜᱩᱨᱩ, ᱟᱵᱚᱭᱤᱡ ᱥᱟᱶᱛᱟ ᱨᱮᱱᱟᱜ ᱟᱵᱚᱣᱟᱜ ᱥᱟᱨᱱᱟ ᱫᱷᱚᱨᱚᱢ ᱦᱚᱨ ᱠᱚ ᱛᱤᱸᱜᱩ ᱠᱮᱴᱮᱡ ᱦᱚᱴᱚ ᱠᱟᱫᱟ᱾ ᱟᱵᱚᱣᱟᱜ ᱦᱤᱛᱟᱹᱞ ᱫᱷᱚᱨᱚᱢ ᱯᱩᱛᱷᱤ ᱟᱨ ᱚᱨ ᱥᱮᱨᱮᱧ, ᱵᱟᱠᱷᱮᱬ, ᱞᱟᱠᱪᱟᱨ ᱠᱚ ᱥᱟᱱᱟᱢᱟᱜ ᱠᱚ ᱱᱚᱣᱟ ᱠᱚ ᱚᱞ ᱛᱚᱞ ᱠᱟᱛᱮ ᱮ ᱛᱤᱸᱜᱩ ᱠᱮᱴᱮᱡ ᱠᱟᱫᱟ᱾ ᱟᱵᱚ ᱥᱚᱢᱟᱡᱽ ᱥᱟᱢᱴᱟᱣ ᱞᱟᱹᱜᱤᱫ ᱛᱮ ᱜᱤᱫᱽᱨᱟᱹ ᱠᱚ ᱢᱤᱫ ᱫᱤᱱ ᱦᱤᱞᱳᱜ ᱟᱞᱚ ᱠᱚ ᱟᱫᱚᱜ ᱢᱟ ᱢᱮᱱᱛᱮ ᱟᱵᱚᱭᱤᱡ ᱠᱷᱮᱨᱣᱟᱲ ᱦᱚᱯᱚᱱ ᱠᱚ ᱱᱚᱣᱟ ᱜᱮ ᱠᱟᱹᱢᱤ ᱦᱚᱨᱟ ᱱᱩᱭ ᱫᱚ ᱟᱡ ᱡᱮᱠᱷᱟ ᱫᱚ ᱥᱟᱱᱟᱢᱟᱜ ᱮ ᱠᱟᱹᱢᱤ ᱠᱮᱜᱼᱟ᱾ ᱞᱟᱥᱴ ᱨᱮᱫᱚᱭ ᱢᱮᱱ ᱠᱮᱜᱼᱟ, ᱤᱧ ᱡᱮᱠᱷᱟ ᱠᱟᱹᱢᱤ ᱫᱚᱧ ᱢᱩᱪᱟᱹᱫ ᱠᱮᱜᱼᱟ, ᱢᱟ ᱱᱤᱛᱚᱜ ᱟᱯᱮ ᱡᱮᱠᱷᱟ ᱱᱚᱣᱟ ᱦᱚᱨ ᱛᱮᱯᱮ ᱛᱟᱲᱟᱢ ᱠᱷᱟᱱ ᱡᱮᱛᱮ ᱜᱮ ᱵᱟᱯᱮ ᱟᱫᱚᱜᱼᱟ, ᱦᱚᱲ ᱞᱮᱠᱟ ᱯᱮ ᱧᱮᱞᱚᱜᱼᱟ ᱟᱨ ᱦᱚᱲ ᱠᱚ ᱞᱮᱠᱟ ᱱᱚᱝᱠᱟ ᱥᱟᱢᱴᱟᱣ ᱦᱚᱨ ᱛᱮᱵᱚᱱ, ᱢᱤᱫ ᱦᱚᱨ ᱛᱮᱵᱚᱱ ᱛᱟᱲᱟᱢ ᱠᱷᱟᱱ ᱵᱟᱯᱮ ᱟᱫᱚᱜᱼᱟ ᱛᱤᱥ ᱦᱚᱸ᱾ ᱦᱳᱭ, ᱟᱫᱚ ᱚᱱᱟᱜᱮ ᱛᱮᱦᱮᱧ ᱫᱚ ᱪᱮᱫ ᱫᱤᱱ ᱠᱟᱱᱟ? ᱪᱮᱫ ᱢᱟᱦᱟ ᱠᱟᱱᱛᱮ? ᱪᱮᱫ ᱪᱮᱠᱟ ᱞᱮᱱᱟ ᱛᱮᱦᱮᱧᱟᱜ ᱫᱤᱱ ᱨᱮ? ᱜᱩᱨᱩ ᱠᱩᱱᱟᱹᱢᱤ, ᱛᱮᱦᱮᱧ ᱫᱚ ᱪᱚᱴ ᱠᱩᱱᱟᱹᱢᱤ ᱫᱤᱱ ᱠᱟᱱᱟ᱾ ᱛᱮᱦᱮᱧ ᱫᱚ ᱜᱩᱨᱩ ᱜᱚᱢᱠᱮ ᱜᱩᱨ ᱢᱟᱦᱟ ᱵᱚᱱ ᱢᱟᱱᱟᱣᱮᱫᱼᱟ, ᱡᱮ ᱫᱷᱟᱹᱨᱛᱤ ᱠᱷᱚᱱᱟᱜ ᱡᱟᱦᱟᱸᱭ ᱪᱷᱟᱱ ᱟᱠᱟᱱᱮ, ᱫᱷᱟᱹᱨᱛᱤ ᱠᱷᱚᱱᱟᱜ ᱡᱟᱦᱟᱸᱭ ᱥᱟᱦᱟ ᱟᱠᱟᱱᱮ, ᱱᱩᱭ ᱫᱚ ᱪᱷᱟᱱ ᱢᱤᱫ ᱮᱱᱟ, ᱪᱟᱸᱫᱚ ᱵᱚᱸᱜᱟ ᱞᱮᱠᱟᱱ ᱦᱚᱲ ᱜᱮ ᱛᱟᱦᱮᱸ ᱠᱟᱱᱟ, ᱵᱚᱸᱜᱟ ᱵᱟᱨᱟᱵᱟᱹᱨᱤ ᱦᱚᱲ ᱜᱮ, ᱟᱨ ᱵᱚᱸᱜᱟ ᱜᱮᱵᱚᱱ ᱧᱩᱛᱩᱢ ᱟᱠᱟᱫᱮᱭᱟ ᱟᱨ ᱧᱩᱢ ᱧᱟᱢᱮ ᱠᱟᱱᱟ ᱱᱤᱛᱚᱜ ᱦᱚᱸ, ᱟᱨ ᱩᱱᱤᱭᱟᱜ ᱦᱚᱨ ᱛᱮᱜᱮ ᱵᱚᱱ ᱛᱟᱲᱟᱢ ᱟᱠᱟᱫ ᱛᱮ ᱱᱚᱜᱼᱚᱭ ᱥᱟᱱᱟᱢ ᱠᱚᱵᱚᱱ ᱥᱟᱢᱴᱟᱣ ᱢᱤᱫᱚᱜ ᱠᱟᱱᱟ᱾ ᱫᱩᱠ ᱦᱟᱨᱠᱮᱛ ᱠᱷᱚᱱᱟᱜ ᱦᱚᱸ, ᱢᱩᱦᱤᱢ ᱠᱷᱚᱱᱟᱜ ᱦᱚᱸ ᱵᱚᱱ ᱫᱩᱜᱩᱜ ᱠᱟᱱ ᱜᱮᱭᱟ᱾ ᱟᱸᱡᱚᱢ ᱥᱟᱹᱛᱮᱜᱼᱟ ᱵᱚᱱ ᱛᱮᱦᱮᱧ ᱡᱟᱦᱟᱸ ᱜᱩᱨᱩ ᱜᱚᱢᱠᱮᱭᱟᱜ ᱜᱩᱨ ᱢᱟᱦᱟ ᱨᱮ, ᱚᱱᱟ ᱛᱮᱜᱮ ᱥᱟᱱᱟᱢ ᱡᱮᱜᱮᱛ ᱡᱟᱠᱟᱛ ᱠᱷᱚᱱ ᱥᱟᱱᱛᱟᱲ ᱟᱹᱫᱤᱵᱟᱹᱥᱤ ᱠᱚ ᱥᱚᱦᱚᱨ ᱥᱮᱴᱮᱨᱚᱜ ᱠᱟᱱᱟ ᱜᱩᱨᱩ ᱫᱚᱨᱥᱚᱱ ᱥᱮ ᱜᱩᱨᱩ ᱧᱮᱯᱮᱞ ᱞᱟᱹᱜᱤᱫ ᱱᱚᱣᱟ ᱴᱷᱟᱶ ᱨᱮ᱾ ᱟᱪᱪᱷᱟ ᱜᱚᱢᱠᱮ, ᱟᱫᱚ ᱱᱚᱰᱮ ᱠᱟᱹᱴᱤᱡ ᱠᱩᱠᱞᱤᱧ ᱫᱚᱦᱚᱭᱟ, ᱦᱚᱸᱜᱼᱚ ᱱᱟ ᱡᱟᱦᱟᱸ ᱚᱲᱟᱜ ᱠᱟᱱᱟ, ᱱᱚᱣᱟ ᱚᱲᱟᱜ ᱫᱚ ᱪᱮᱫ ᱪᱮᱫᱟᱜ ᱨᱮ ᱵᱮᱱᱟᱣ ᱞᱮᱱᱟ? ᱱᱚᱣᱟ ᱫᱚ ᱠᱤ ᱜᱩᱨᱩ ᱜᱚᱢᱠᱮ ᱜᱮ ᱩᱱ ᱚᱠᱛᱚᱭ ᱵᱮᱱᱟᱣ ᱦᱚᱴᱚ ᱠᱟᱜ ᱛᱟᱦᱮᱸ ᱠᱟᱱᱟ ᱥᱮ ᱯᱚᱨᱮᱛᱮ ᱵᱮᱱᱟᱣ ᱟᱠᱟᱱᱟ? ᱩᱱ ᱨᱮᱜᱮ ᱟᱡᱟᱜ ᱵᱮᱱᱟᱣᱟᱜ ᱜᱮ᱾ ᱱᱚᱰᱮ ᱱᱚᱣᱟ ᱚᱲᱟᱜ ᱨᱮ ᱛᱟᱦᱮᱸ ᱛᱟᱦᱮᱸ ᱛᱮᱜᱮ ᱡᱚᱛᱚᱣᱟᱜ ᱮ ᱧᱟᱢ ᱟᱠᱟᱫᱼᱟ᱾ ᱟᱪᱪᱷᱟ, ᱱᱚᱰᱮ ᱜᱮ ᱟᱡ ᱫᱚᱭ ᱛᱟᱦᱮᱱ ᱠᱟᱱ ᱛᱟᱦᱮᱸᱫ? ᱱᱩᱭ ᱫᱚ ᱥᱤᱧ ᱧᱤᱫᱟᱹ ᱱᱚᱰᱮ ᱜᱮ ᱛᱟᱦᱮᱱᱟ, ᱚᱲᱟᱜ ᱛᱟᱭ ᱢᱟ ᱵᱚᱥᱛᱤ ᱨᱮ ᱢᱮᱱᱟᱜᱼᱟ, ᱰᱟᱸᱰᱵᱳᱥ ᱨᱮᱜᱮ᱾ ᱦᱳᱭ᱾ ᱟᱡᱟᱜ ᱜᱮ ᱱᱚᱣᱟ ᱟᱦᱟᱨ ᱠᱚᱦᱚᱸ, ᱚᱛ ᱦᱟᱥᱟ ᱦᱚᱸ ᱟᱡᱟᱜ ᱠᱟᱱ ᱜᱮᱭᱟ᱾ ᱮᱱᱠᱷᱟᱱ ᱫᱚ ᱚᱱᱠᱟ ᱞᱮᱠᱟᱛᱮ ᱟᱫᱚ ᱱᱚᱣᱟ ᱠᱷᱮᱛ ᱵᱟᱹᱫᱽ ᱦᱚᱸᱭ ᱦᱚᱨᱚᱭᱟ, ᱟᱦᱟᱨ ᱠᱚᱦᱚᱸᱭ ᱦᱚᱨᱚᱭᱟ᱾ ᱦᱮᱸ, ᱟᱪᱪᱷᱟ᱾ ᱚᱲᱟᱜ ᱦᱚᱸᱭ ᱦᱤᱡᱩᱜ ᱥᱮᱱᱚᱜ ᱜᱮᱭᱟ᱾ ᱥᱟᱱᱟᱢᱟᱜ ᱞᱮᱠᱟᱱᱟᱜ ᱠᱟᱹᱢᱤ ᱱᱚᱰᱮ ᱠᱷᱚᱱ ᱜᱮ ᱛᱩᱢᱟᱹᱞ ᱩᱰᱩᱠ ᱟᱠᱟᱫᱼᱟ᱾ ᱟᱪᱪᱷᱟ ᱜᱚᱢᱠᱮ, ᱟᱫᱚ ᱠᱟᱛᱷᱟ ᱦᱩᱭᱩᱜ ᱠᱟᱱᱟ, ᱟᱵᱮᱱ ᱟᱵᱚᱨᱮᱱ ᱡᱟᱦᱟᱸᱭ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱱᱩᱭ ᱵᱮᱱ ᱧᱮᱞ ᱛᱤᱭᱳᱜ ᱞᱮᱫᱮᱭᱟ? ᱧᱮᱞ ᱛᱤᱭᱳᱜ ᱜᱮ᱾ ᱠᱟᱛᱷᱟ ᱫᱚ ᱚᱠᱟ ᱤᱧ ᱩᱭᱦᱟᱹᱨᱟ ᱵᱟᱝ ᱩᱭᱦᱟᱹᱨᱟ, ᱢᱮᱱᱠᱷᱟᱱ ᱚᱱᱠᱟ ᱥᱩᱨ ᱥᱟᱺᱜᱤᱧ ᱛᱮ ᱧᱮᱞ ᱞᱮᱠᱟ ᱫᱚ ᱰᱟᱭᱨᱮᱠᱴ ᱜᱟᱞᱢᱟᱨᱟᱣ ᱩᱛᱟᱹᱨ ᱵᱟᱹᱞᱤᱧ ᱫᱟᱲᱮ ᱟᱠᱟᱣᱫᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱟᱡ ᱥᱟᱞᱟᱜ ᱵᱟᱠᱷᱟᱱ ᱧᱮᱞ ᱛᱤᱭᱳᱜ ᱜᱮ, ᱟᱞᱮ ᱫᱚ ᱧᱮᱞ ᱛᱤᱭᱳᱜ ᱦᱚᱲ ᱜᱮ᱾ ᱟᱪᱪᱷᱟ, ᱟᱨ ᱱᱚᱰᱮ ᱡᱟᱦᱟᱸ ᱢᱤᱫᱴᱮᱱ ᱟᱜᱟᱢ ᱱᱟᱜᱟᱢ ᱢᱮᱱᱟᱜᱼᱟ, ᱵᱟᱝᱢᱟ ᱱᱚᱣᱟ ᱟᱦᱟᱨ ᱟᱲᱮ ᱨᱮᱜᱮ ᱡᱟᱦᱟᱸ ᱫᱚ ᱠᱟᱹᱯᱤ ᱵᱩᱨᱩ, ᱱᱚᱰᱮ ᱵᱟᱝᱢᱟ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ ᱪᱟᱸᱪᱟᱞ ᱵᱚᱸᱜᱟ ᱵᱤᱫᱩ ᱪᱟᱸᱫᱟᱱᱮ ᱧᱟᱢ ᱞᱮᱫ ᱠᱤᱱᱟᱹ᱾ ᱦᱮᱸ᱾ ᱟᱫᱚ ᱱᱚᱣᱟ ᱠᱟᱛᱷᱟ ᱨᱮᱱᱟᱜ ᱟᱵᱮᱱ ᱡᱟᱦᱟᱸ ᱛᱮᱛᱮᱫ ᱛᱮᱫ ᱠᱟᱱᱟ, ᱪᱮᱫ ᱠᱟᱱᱟ ᱵᱤᱥᱚᱭ, ᱛᱤᱱᱟᱹᱜ ᱜᱟᱱ ᱜᱮ ᱥᱟᱹᱨᱤᱭᱟ? ᱥᱟᱹᱨᱤ ᱜᱮ ᱱᱚᱣᱟ ᱠᱟᱛᱷᱟ ᱠᱟᱱᱟ ᱡᱮ ᱜᱩᱨᱩ ᱜᱚᱢᱠᱮ ᱡᱟᱦᱟᱸ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ ᱪᱟᱸᱪᱟᱞ ᱵᱚᱸᱜᱟᱣᱟᱜ ᱫᱤᱥ ᱦᱩᱫᱤᱥ ᱛᱮᱜᱮ ᱪᱤᱠᱤᱭ ᱯᱨᱚᱪᱟᱨ ᱯᱨᱚᱥᱟᱨ ᱠᱮᱜᱼᱟ? ᱱᱚᱣᱟ ᱪᱮᱫ ᱵᱮᱱ ᱞᱟᱹᱭᱟ? ᱱᱚᱣᱟ ᱫᱚ ᱪᱮᱫ ᱞᱤᱧ ᱢᱮᱱᱟ, ᱟᱹᱞᱤᱧ ᱦᱚᱸ ᱡᱟᱦᱟᱸ ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱜᱩᱨᱩ ᱜᱚᱢᱠᱮ ᱛᱟᱹᱠᱤᱱᱟᱜ ᱫᱚ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱱᱚᱣᱟ ᱡᱟᱦᱟᱸ ᱚᱲᱟᱜ ᱵᱚᱱ ᱧᱮᱞᱮᱜᱼᱟ, ᱱᱚᱣᱟ ᱚᱲᱟᱜ ᱦᱟᱱᱟ ᱱᱟᱠᱷᱟ ᱨᱮᱜᱮ ᱦᱟᱸᱜ ᱯᱩᱠᱷᱨᱤ ᱢᱮᱱᱟᱜᱼᱟ, ᱚᱸᱰᱮ ᱩᱢ ᱯᱷᱟᱨᱪᱟ ᱵᱟᱲᱟ ᱠᱟᱛᱮᱫ ᱱᱚᱣᱟ ᱚᱲᱟᱜ ᱨᱮ ᱡᱤᱨᱟᱹᱜ ᱠᱟᱱ ᱛᱟᱦᱮᱸ ᱠᱟᱱᱟ᱾ ᱱᱚᱰᱮ ᱡᱤᱨᱟᱹᱣ ᱵᱟᱲᱟ ᱠᱟᱛᱮᱫ ᱟᱵᱚᱣᱟᱜ ᱫᱤᱥ ᱦᱩᱫᱤᱥᱟᱱ, ᱟᱵᱚᱣᱟᱜ ᱥᱟᱶᱛᱟ ᱵᱟᱧᱪᱟᱣ ᱞᱟᱹᱜᱤᱫ, ᱟᱵᱚᱣᱟᱜ ᱥᱟᱶᱛᱟ ᱨᱮᱱᱟᱜ ᱱᱮᱭᱟᱢ ᱱᱮᱢᱟᱪᱟᱨ, ᱥᱟᱶᱛᱟ ᱨᱮᱱᱟᱜ, ᱥᱟᱶᱛᱟ ᱨᱮᱱ ᱦᱚᱲ ᱚᱠᱟ ᱞᱮᱠᱟᱛᱮ ᱱᱟᱯᱟᱭ ᱰᱟᱦᱟᱨ, ᱩᱛᱱᱟᱹᱣ ᱰᱟᱦᱟᱨ ᱛᱮᱠᱚ ᱪᱟᱞᱟᱜᱼᱟ, ᱚᱱᱟ ᱞᱮᱠᱟᱛᱮ ᱥᱤᱧ ᱧᱤᱫᱟᱹ ᱜᱩᱱᱤ ᱵᱷᱟᱹᱵᱤ ᱠᱟᱛᱮᱫ ᱡᱟᱦᱟᱸ ᱞᱮᱠᱟ ᱟᱵᱚ ᱱᱟᱜᱟᱢ ᱨᱮᱵᱚᱱ ᱯᱟᱲᱦᱟᱣ ᱟᱠᱟᱫ, ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱪᱟᱪᱟᱞ ᱵᱚᱸᱜᱟ ᱡᱟᱦᱟᱸᱭ ᱵᱤᱫᱩ ᱪᱟᱸᱫᱟᱱᱟᱜ ᱛᱷᱩᱢ ᱟᱥᱤᱥ ᱛᱮᱜᱮ ᱵᱟᱝᱢᱟ ᱪᱤᱠᱤᱭ ᱵᱮᱱᱟᱣ ᱠᱮᱜᱼᱟ, ᱡᱟᱦᱟᱸ ᱪᱤᱠᱤ ᱫᱚ ᱟᱵᱚᱣᱟᱜ ᱡᱟᱱᱟᱢ ᱟᱲᱟᱝ ᱥᱟᱱᱛᱟᱲᱤ ᱨᱮᱱᱟᱜ ᱢᱤᱫᱴᱮᱡ ᱡᱤᱣᱤᱭ ᱵᱮᱱᱟᱣ ᱟᱫᱟ᱾ ᱚᱱᱟ ᱛᱮᱜᱮ ᱱᱤᱛᱚᱜ ᱥᱟᱱᱛᱟᱲ ᱟᱹᱫᱤᱵᱟᱹᱥᱤ ᱠᱚ ᱡᱟᱦᱟᱸ ᱫᱚ ᱯᱨᱟᱭᱢᱟᱨᱤ ᱠᱷᱚᱱᱟᱜ ᱵᱤᱥᱥᱚᱵᱤᱫᱽᱫᱟᱞᱚᱭ ᱦᱟᱹᱵᱤᱡ ᱚᱞᱚᱜ ᱯᱟᱲᱦᱟᱣ ᱞᱟᱹᱜᱤᱫ, ᱥᱮᱪᱮᱫᱚᱜ ᱞᱟᱹᱜᱤᱫ ᱢᱤᱫᱴᱮᱱ ᱥᱤᱲᱤ ᱥᱮ ᱱᱚᱣᱟ ᱰᱟᱦᱟᱨᱮ ᱵᱮᱱᱟᱣ ᱥᱟᱹᱛᱮᱫ ᱵᱚᱱᱟ᱾ ᱛᱚ ᱱᱚᱝᱠᱟᱱ ᱢᱤᱫ ᱜᱩᱨᱩᱭ ᱛᱟᱦᱮᱸ ᱠᱟᱱᱟ, ᱡᱟᱦᱟᱸᱭ ᱜᱩᱨᱩ ᱱᱤᱛᱚᱜ ᱵᱚᱸᱜᱟ ᱵᱟᱨᱟᱵᱟᱨᱤ ᱟᱨ ᱵᱚᱸᱜᱟ ᱞᱮᱠᱟᱱᱟᱜ ᱨᱩᱯ ᱛᱮᱵᱚᱱ ᱧᱮᱞᱮ ᱠᱟᱱᱛᱮ ᱡᱮᱜᱮᱛ ᱡᱟᱠᱟᱛ ᱨᱮᱱ ᱥᱟᱱᱟᱢ ᱟᱹᱫᱤᱵᱟᱹᱥᱤ ᱥᱟᱱᱛᱟᱲ ᱠᱚ ᱱᱚᱣᱟ ᱴᱷᱟᱶ ᱨᱮᱠᱚ ᱦᱮᱡ ᱥᱟᱸᱜᱮ ᱟᱠᱟᱱᱟ᱾ ᱛᱚ ᱥᱟᱱᱟᱢ ᱫᱤᱥᱚᱢ ᱦᱚᱲ ᱱᱚᱣᱟ ᱥᱟᱶᱛᱟ ᱮᱵᱷᱮᱱ ᱠᱷᱚᱡ ᱱᱩᱭ ᱡᱟᱦᱟᱸ ᱜᱚᱢᱠᱮ ᱠᱟᱛᱷᱟᱭ ᱫᱚᱦᱚ ᱠᱮᱫ, ᱟᱡ ᱞᱮᱠᱟᱛᱮ ᱡᱟᱦᱟᱸ ᱛᱤᱱᱟᱹᱜ ᱛᱩᱢᱟᱹᱞ ᱧᱟᱢ ᱟᱠᱟᱫ ᱥᱮ ᱵᱟᱲᱟᱭ ᱟᱠᱟᱫᱼᱟ, ᱛᱚ ᱱᱚᱣᱟ ᱞᱟᱹᱜᱤᱫ ᱡᱟᱦᱟᱸ ᱞᱮᱠᱟ ᱜᱮ ᱟᱵᱚ ᱛᱚᱯᱟᱣ ᱟᱠᱟᱱ ᱫᱟᱯᱟᱞ ᱟᱠᱟᱱ ᱠᱟᱛᱷᱟ ᱠᱚ ᱟᱵᱚᱭ ᱢᱟᱜ ᱩᱰᱩᱠᱟᱜ ᱵᱚᱱᱟ, ᱥᱚᱫᱚᱨᱟᱜ ᱵᱚᱱᱟ, ᱱᱚᱣᱟ ᱞᱟᱹᱜᱤᱫ ᱱᱚᱣᱟ ᱥᱟᱶᱛᱟ ᱮᱵᱷᱮᱱ ᱠᱷᱚᱡ ᱟᱭᱢᱟ ᱥᱟᱨᱦᱟᱣ ᱞᱤᱧ ᱪᱟᱞᱟᱭᱟ᱾ ᱦᱳᱭ ᱢᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱥᱟᱱᱟᱢ ᱠᱚ ᱡᱚᱦᱟᱨ᱾ ᱥᱟᱶᱛᱟ ᱮᱵᱷᱮᱱ ᱟᱨᱚᱭ ᱪᱮᱥᱴᱟᱭᱟ ᱱᱚᱣᱟ ᱱᱟᱠᱷᱟ ᱨᱮ ᱪᱮᱫ ᱪᱮᱫ ᱚᱱᱠᱟᱱᱟᱜ ᱡᱟᱭᱜᱟ ᱠᱚ ᱢᱮᱱᱟᱜᱼᱟ ᱦᱟᱞᱟᱝ ᱛᱩᱢᱟᱹᱞ ᱞᱟᱹᱜᱤᱫ ᱟᱨ ᱥᱟᱱᱟᱢ ᱫᱤᱥᱚᱢ ᱦᱚᱲ ᱥᱟᱢᱟᱝ ᱨᱮ ᱛᱟᱨᱥᱮ ᱞᱟᱹᱜᱤᱫ᱾ ᱥᱟᱱᱟᱢ ᱫᱤᱥᱚᱢ ᱦᱚᱲ ᱠᱚ ᱛᱚᱸᱜᱮ ᱜᱮ ᱢᱮᱱᱟᱜ ᱵᱚᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱡᱮ ᱜᱚᱢᱠᱮ, ᱦᱚᱸᱜᱼᱚᱭ ᱡᱮ ᱰᱟᱦᱟᱨᱰᱤ ᱛᱮᱦᱮᱧ ᱱᱚᱣᱟ ᱜᱩᱨᱩ ᱧᱮᱯᱮᱞ ᱥᱮ ᱜᱩᱨᱩ ᱫᱚᱨᱥᱚᱱ ᱦᱤᱞᱳᱜ ᱫᱤᱱ ᱨᱮ ᱥᱮᱴᱮᱨ ᱠᱟᱛᱮᱫ ᱛᱮᱦᱮᱧ ᱱᱚᱰᱮ ᱠᱷᱚᱡ ᱟᱵᱮᱱ ᱡᱮᱜᱮᱛ ᱡᱟᱠᱟᱛ ᱨᱮᱱ ᱥᱮ ᱫᱤᱥᱚᱢ ᱨᱮᱱ ᱦᱚᱲ ᱪᱮᱫ ᱥᱟᱸᱫᱮᱥ ᱮᱢᱚᱜ ᱥᱟᱱᱟᱭᱮᱫ ᱵᱮᱱᱟ? ᱟᱹᱰᱤ ᱟᱹᱰᱤ ᱥᱟᱨᱦᱟᱣ ᱜᱚᱢᱠᱮ᱾ ᱟᱹᱞᱤᱧ ᱡᱮᱜᱮᱛ ᱡᱟᱠᱟᱛ ᱨᱤᱱ ᱥᱮ ᱟᱵᱚ ᱫᱤᱥᱚᱢ ᱨᱤᱱ ᱢᱟᱱᱣᱟ ᱥᱮ ᱟᱵᱚ ᱥᱟᱱᱛᱟᱞ ᱥᱮ ᱟᱹᱫᱤᱵᱟᱹᱥᱤ ᱠᱚ ᱱᱚᱣᱟ ᱜᱮ ᱞᱟᱹᱞᱟᱹᱭ ᱥᱟᱱᱟᱭᱮᱫ ᱞᱤᱧᱟ, ᱡᱟᱦᱟᱸ ᱞᱮᱠᱟ ᱟᱵᱚᱣᱟᱜ ᱵᱚᱸᱜᱟ ᱵᱩᱨᱩ ᱴᱷᱟᱶ ᱠᱚ ᱢᱮᱱᱟᱜᱼᱟ, ᱡᱟᱦᱟᱸ ᱞᱮᱠᱟ ᱞᱤᱧ ᱢᱮᱱᱟ ᱢᱟᱨᱟᱝ ᱵᱩᱨᱩ, ᱟᱡᱳᱫᱤᱭᱟᱹ ᱵᱩᱨᱩ, ᱱᱚᱛᱮ ᱟᱹᱵᱤᱱᱟᱜ ᱠᱟᱹᱯᱤ ᱵᱩᱨᱩ, ᱟᱨ ᱚᱱᱛᱮ ᱞᱩᱜᱩ ᱵᱩᱨᱩ, ᱱᱚᱣᱟ ᱵᱩᱨᱩ ᱠᱚᱫᱚ ᱡᱚᱛᱚ ᱟᱹᱫᱤᱵᱟᱹᱥᱤ ᱠᱚᱣᱟᱜ ᱵᱚᱸᱜᱟ ᱵᱩᱨᱩ ᱴᱷᱟᱶ ᱠᱟᱱᱟ ᱥᱮ ᱫᱷᱟᱢ ᱠᱟᱱ ᱛᱟᱵᱚᱱᱟ᱾ ᱥᱟᱱᱟᱢ ᱟᱹᱫᱤᱵᱟᱹᱥᱤ ᱠᱚᱣᱟᱜ ᱥᱮ ᱥᱟᱱᱛᱟᱞ ᱠᱚᱣᱟᱜ ᱟᱵᱚᱣᱟᱜ ᱫᱟᱭᱤᱛᱛᱚ ᱠᱟᱱᱟ ᱱᱚᱣᱟ ᱵᱩᱨᱩ ᱠᱚᱫᱚ ᱱᱤᱦᱟᱹᱛ ᱵᱟᱧᱪᱟᱣ᱾ ᱟᱨ ᱱᱤᱛ ᱱᱚᱜᱼᱚᱭ ᱥᱟᱨᱱᱟ ᱫᱷᱚᱨᱚᱢ ᱨᱮᱱᱟᱜ ᱞᱟᱹᱲᱦᱟᱹᱭ ᱪᱟᱞᱟᱜ ᱠᱟᱱᱟ, ᱱᱤᱛ ᱫᱷᱟᱹᱨᱤᱡ ᱥᱚᱨᱠᱟᱨ ᱥᱟᱨᱱᱟ ᱫᱷᱚᱨᱚᱢ ᱱᱤᱛ ᱫᱷᱟᱹᱨᱤᱡ ᱟᱵᱚ ᱵᱟᱭ ᱮᱢ ᱟᱠᱟᱫ ᱵᱚᱱᱟ᱾ ᱱᱚᱜᱼᱚ ᱱᱚᱝᱠᱟ ᱜᱮ ᱛᱮᱦᱮᱧ ᱡᱟᱦᱟᱸ ᱞᱮᱠᱟ ᱱᱚᱰᱮ ᱠᱟᱹᱯᱤ ᱵᱩᱨᱩ ᱨᱮ ᱥᱮ ᱱᱚᱣᱟ ᱜᱩᱨᱩ ᱛᱷᱟᱯᱚᱱ ᱴᱷᱟᱶ ᱨᱮ ᱥᱮ ᱱᱚᱣᱟ ᱰᱟᱸᱰᱵᱩᱥ ᱰᱟᱦᱟᱨᱰᱤ ᱨᱮ ᱡᱟᱦᱟᱸ ᱛᱤᱱᱟᱹᱜ ᱦᱚᱲ ᱪᱮᱫ ᱞᱮᱠᱟ ᱜᱟᱫᱮᱞ ᱜᱟᱫᱮᱞ ᱠᱚ ᱦᱮᱡ ᱟᱠᱟᱱᱟ, ᱡᱚᱛᱚ ᱵᱚᱸᱜᱟ ᱵᱩᱨᱩ ᱴᱷᱟᱶ ᱨᱮ ᱚᱱᱠᱟ ᱜᱮ ᱦᱚᱲ ᱥᱮᱴᱮᱨᱚᱜ ᱱᱤᱦᱟᱹᱛ ᱞᱟᱹᱠᱛᱤ ᱠᱟᱱ ᱛᱟᱵᱚᱱᱟ᱾ ᱟᱨ ᱥᱮᱴᱮᱨ ᱠᱟᱛᱮ ᱡᱮᱢᱚᱱ ᱢᱤᱴᱤᱝ ᱫᱚᱨᱠᱟᱨ ᱠᱟᱱᱟ, ᱢᱤᱫᱩᱱ ᱫᱚᱨᱠᱟᱨ ᱠᱟᱱᱟ, ᱥᱟᱱᱟᱢ ᱦᱚᱲ ᱞᱟᱹᱭ ᱠᱟᱛᱮ ᱩᱪᱷᱟᱹᱱ ᱫᱚᱨᱠᱟᱨ ᱠᱟᱱᱟ᱾ ᱱᱤᱛ ᱫᱷᱟᱹᱨᱤᱡ ᱟᱵᱚ ᱥᱟᱨᱱᱟ ᱫᱷᱚᱨᱚᱢ ᱠᱳᱰ ᱵᱟᱵᱚᱱ ᱧᱟᱢ ᱟᱠᱟᱫᱼᱟ, ᱥᱮ ᱢᱟᱨᱟᱝ ᱵᱩᱨᱩ ᱵᱚᱱ ᱨᱮᱡᱚᱜ ᱠᱟᱱᱟ, ᱟᱡᱳᱫᱤᱭᱟᱹ ᱵᱩᱨᱩ ᱠᱚᱵᱚᱱ ᱨᱮᱡᱚᱜ ᱠᱟᱱᱟ, ᱠᱟᱹᱯᱤ ᱵᱩᱨᱩ ᱠᱚ ᱵᱟᱧᱪᱟᱣ ᱫᱚᱦᱚ ᱞᱟᱹᱠᱛᱤ ᱠᱟᱱᱟ᱾ ᱟᱹᱞᱤᱧᱟᱜ ᱢᱮᱱ ᱫᱚ ᱜᱚᱢᱠᱮ, ᱥᱟᱱᱟᱢ ᱫᱤᱥᱚᱢ ᱨᱤᱱ ᱦᱚᱲ ᱥᱮ ᱡᱮᱜᱮᱛ ᱡᱟᱠᱟᱛ ᱨᱤᱱ ᱦᱚᱲ ᱫᱚ ᱱᱚᱣᱟ ᱜᱮ ᱥᱟᱸᱫᱮᱥ ᱮᱢ ᱥᱟᱱᱟᱭᱮᱫ ᱞᱤᱧᱟ, ᱡᱟᱦᱟᱸ ᱨᱮᱜᱮ ᱚᱱᱠᱟ ᱢᱤᱴᱤᱝ ᱥᱮ ᱢᱤᱪᱷᱤᱞ ᱥᱮ ᱵᱚᱸᱜᱟ ᱵᱩᱨᱩ ᱧᱩᱛᱩᱢ ᱛᱮ ᱦᱚᱲ ᱜᱟᱫᱮᱞ ᱜᱟᱫᱮᱞ ᱵᱚᱱ ᱡᱟᱣᱨᱟᱜ ᱠᱟᱱᱟ, ᱚᱸᱰᱮ ᱫᱚ ᱱᱚᱣᱟ ᱥᱟᱸᱫᱮᱥ ᱜᱮ ᱩᱪᱷᱟᱹᱱ ᱢᱟ ᱡᱮ ᱥᱟᱨᱱᱟ ᱫᱷᱚᱨᱚᱢ ᱠᱳᱰ ᱱᱤᱛ ᱫᱷᱟᱹᱨᱤᱡ ᱵᱟᱵᱚᱱ ᱧᱟᱢ ᱟᱠᱟᱫᱼᱟ᱾ ᱱᱚᱜᱼᱚ ᱱᱚᱝᱠᱟ ᱜᱮ ᱥᱟᱱᱟᱢ ᱦᱚᱲ ᱡᱟᱣᱨᱟ ᱠᱟᱛᱮ ᱚᱱᱟ ᱨᱮᱱᱟᱜ ᱵᱤᱪᱟᱹᱨ ᱢᱟ ᱟᱨ ᱟᱱᱫᱳᱞᱚᱱ ᱡᱟᱦᱟᱸ ᱪᱟᱞᱟᱜ ᱠᱟᱱᱟ, ᱚᱱᱟ ᱨᱮᱫᱚ ᱥᱟᱱᱟᱢ ᱦᱚᱲ ᱠᱚᱜᱮ ᱜᱚᱲᱚᱜ ᱢᱟ ᱜᱚᱢᱠᱮ᱾ ᱛᱚ ᱡᱟᱭᱦᱳᱠ, ᱟᱸᱡᱚᱢ ᱠᱮᱜᱼᱟ ᱵᱚᱱ ᱜᱚᱢᱠᱮᱭᱟᱜ ᱢᱚᱪᱟ ᱟᱲᱟᱝ ᱛᱮ ᱟᱹᱰᱤ ᱢᱟᱨᱟᱝ ᱫᱟᱢᱟᱱ ᱠᱟᱛᱷᱟ ᱠᱚᱭ ᱞᱟᱹᱭ ᱠᱮᱫ ᱛᱟᱵᱚᱱᱟ᱾ ᱥᱟᱹᱨᱤᱜᱮ ᱟᱵᱚᱣᱟᱜ ᱡᱟᱦᱟᱸ ᱱᱚᱣᱟ ᱯᱩᱱᱟᱹᱭ ᱛᱷᱟᱱ ᱠᱚ ᱢᱮᱱᱟᱜᱼᱟ, ᱡᱟᱦᱟᱸᱭ ᱞᱟᱹᱭ ᱠᱮᱫ ᱜᱮᱭᱟ ᱢᱟᱨᱟᱝ ᱵᱩᱨᱩ, ᱞᱩᱜᱩ ᱵᱩᱨᱩ, ᱟᱡᱳᱫᱤᱭᱟᱹ ᱵᱩᱨᱩ, ᱚᱱᱟ ᱥᱟᱶᱛᱮ ᱱᱚᱣᱟ ᱰᱟᱦᱟᱨᱰᱤ ᱰᱟᱸᱰᱵᱳᱥ ᱨᱮᱱᱟᱜ ᱱᱚᱣᱟ ᱠᱟᱹᱯᱤ ᱵᱩᱨᱩ, ᱱᱚᱣᱟ ᱠᱚᱜᱮ ᱟᱵᱚᱣᱟᱜ ᱟᱭᱰᱮᱱᱴᱤᱴᱤ ᱠᱟᱱᱟ᱾ ᱱᱚᱣᱟ ᱠᱚ ᱟᱵᱚ ᱵᱚᱱ ᱵᱟᱧᱪᱟᱣ ᱞᱮᱠᱷᱟᱱ ᱱᱤᱦᱟᱹᱛᱤ ᱟᱵᱚ ᱵᱚᱱ ᱵᱟᱧᱪᱟᱜᱼᱟ᱾ ᱟᱨ ᱥᱟᱹᱨᱤᱜᱮ ᱢᱤᱫᱴᱮᱱ ᱦᱚᱲ, ᱢᱤᱫᱴᱮᱱ ᱢᱟᱹᱱᱢᱤ ᱵᱟᱧᱪᱟᱜ ᱞᱟᱹᱜᱤᱫ ᱫᱷᱚᱨᱚᱢ ᱨᱮᱱᱟᱜ ᱱᱤᱦᱟᱹᱛᱤ ᱞᱟᱹᱠᱛᱤ ᱠᱟᱱᱟ᱾ ᱚᱱᱟᱜᱮ ᱜᱚᱢᱠᱮᱭᱟᱜ ᱠᱟᱛᱷᱟ ᱞᱮᱠᱟᱛᱮ ᱥᱟᱹᱨᱤᱜᱮ ᱥᱟᱶᱛᱟ ᱮᱵᱷᱮᱱ ᱦᱚᱸ ᱱᱚᱣᱟ ᱠᱟᱛᱷᱟ ᱨᱮ ᱥᱟᱱᱟᱢ ᱫᱤᱥᱚᱢ ᱦᱚᱲ ᱥᱟᱹᱨᱤᱜᱮ ᱱᱮᱦᱚᱨ ᱟᱯᱮᱭᱟ ᱱᱚᱝᱠᱟᱱᱟᱜ ᱯᱩᱱᱟᱹᱭ ᱛᱷᱟᱱ ᱵᱟᱧᱪᱟᱣ ᱞᱟᱹᱜᱤᱫ, ᱟᱨ ᱡᱟᱦᱟᱸ ᱞᱮᱠᱟ ᱜᱮ ᱱᱚᱝᱠᱟᱱᱟᱜ ᱟᱵᱚ ᱟᱹᱫᱤᱵᱟᱹᱥᱤ ᱠᱚᱣᱟᱜ ᱡᱩᱢᱤᱫ ᱴᱷᱟᱶ ᱡᱟᱦᱟᱸ ᱨᱮ ᱱᱚᱝᱠᱟᱱᱟᱜ ᱠᱟᱹᱢᱤ ᱦᱚᱨᱟ ᱠᱚ ᱦᱩᱭᱩᱜ ᱠᱟᱱᱟ, ᱚᱸᱰᱮ ᱥᱟᱸᱜᱮ ᱫᱷᱟᱨᱟ ᱵᱚᱱ ᱧᱤᱨ ᱥᱩᱨᱩᱜ ᱢᱟ ᱟᱨ ᱟᱵᱚᱣᱟᱜ ᱱᱚᱣᱟ ᱠᱟᱹᱢᱤ ᱨᱮ ᱞᱮᱛᱟᱲ ᱜᱮ ᱜᱚᱲᱚ ᱵᱚᱱ ᱛᱟᱦᱮᱱ ᱢᱟ ᱟᱨ ᱟᱵᱚᱣᱟᱜ ᱥᱟᱶᱛᱟ ᱞᱟᱦᱟᱭ ᱞᱟᱹᱜᱤᱫ, ᱟᱵᱚᱣᱟᱜ ᱫᱷᱚᱨᱚᱢ ᱠᱳᱰ ᱧᱟᱢ ᱞᱟᱹᱜᱤᱫ, ᱚᱨ ᱩᱰᱩᱠ ᱞᱟᱹᱜᱤᱫ ᱱᱤᱦᱟᱹᱛᱤ ᱱᱚᱣᱟ ᱨᱮ ᱠᱮᱴᱮᱡ ᱠᱟᱹᱢᱤ ᱦᱚᱨᱟ ᱵᱚᱱ ᱥᱟᱵ ᱨᱟᱠᱟᱵ ᱢᱟ᱾ ᱦᱳᱭ ᱢᱟ, ᱛᱮᱦᱮᱧ ᱵᱚᱱ ᱧᱟᱢ ᱞᱮᱫᱮ ᱱᱩᱭ ᱜᱚᱢᱠᱮ ᱦᱚᱸ, ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱮᱞᱤᱧ ᱠᱮᱪᱮᱫᱮᱜᱼᱟ᱾ ᱦᱳᱭ ᱢᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱦᱚᱸ ᱢᱟ, ᱡᱚᱦᱟᱨ᱾ ᱱᱚᱣᱟ ᱱᱟᱠᱷᱟ ᱢᱤᱫᱴᱮᱱ ᱨᱟᱥᱛᱟᱧ ᱩᱫᱩᱜ ᱟᱵᱚᱱᱟ, ᱱᱚᱣᱟ ᱫᱚ ᱦᱟᱸᱜ ᱠᱟᱹᱯᱤ ᱵᱩᱨᱩ ᱨᱮᱱᱟᱜ ᱨᱟᱥᱛᱟ ᱠᱟᱱᱟ᱾ ᱱᱚᱣᱟ ᱯᱟᱥᱴᱟ ᱵᱚᱱ ᱧᱮᱞ ᱧᱟᱢᱮᱜᱼᱟ, ᱱᱚᱣᱟ ᱯᱟᱥᱴᱟ ᱵᱚᱱ ᱧᱮᱞ ᱧᱟᱢᱮᱜᱼᱟ, ᱱᱚᱣᱟ ᱡᱟᱦᱟᱸ ᱨᱳᱰ ᱪᱟᱞᱟᱣ ᱮᱱᱟ, ᱱᱚᱣᱟ ᱫᱚ ᱦᱟᱸᱜ ᱠᱟᱹᱯᱤ ᱵᱩᱨᱩ ᱨᱮᱱᱟᱜ ᱨᱟᱥᱛᱟ ᱠᱟᱱᱟ᱾ ᱚᱱᱛᱮ ᱡᱟᱦᱟᱸ ᱪᱟᱞᱟᱣ ᱠᱟᱱᱟ ᱰᱟᱦᱟᱨ, ᱚᱱᱟ ᱫᱚ ᱦᱟᱸᱜ ᱠᱟᱹᱯᱤ ᱵᱩᱨᱩ᱾ ᱚᱸᱰᱮ ᱦᱟᱸᱜ ᱥᱟᱢᱟᱝ ᱨᱮᱜᱮ ᱡᱟᱦᱟᱸ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩ ᱡᱟᱦᱟᱸ ᱴᱷᱮᱱ ᱢᱮᱱᱟᱜ ᱠᱤᱱᱟ, ᱚᱸᱰᱮ ᱦᱟᱸᱜ ᱤᱧ ᱫᱮᱠᱷᱟᱣ ᱟᱵᱚᱱ ᱠᱟᱱᱟ ᱥᱟᱶᱛᱟ ᱮᱵᱷᱮᱱ᱾ ᱱᱚᱜᱼᱚᱭ ᱡᱟᱦᱟᱸ ᱵᱚᱱ ᱧᱮᱞᱮᱜᱼᱟ, ᱱᱚᱜᱼᱚ ᱱᱚᱣᱟ ᱱᱟᱠᱷᱟ ᱨᱮᱜᱮ ᱦᱟᱸᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩᱭ ᱧᱟᱢ ᱞᱮᱫ ᱠᱤᱱᱟᱹ᱾ ᱟᱨ ᱱᱚᱣᱟ ᱫᱚ ᱦᱟᱸᱜ ᱱᱤᱢ ᱫᱟᱨᱮ ᱢᱮᱱᱟᱜᱼᱟ ᱱᱚᱰᱮ, ᱱᱤᱢ ᱫᱟᱨᱮ ᱵᱩᱴᱟᱹ ᱨᱮᱜᱮ ᱦᱟᱸᱜ ᱱᱩᱠᱤᱱ ᱠᱤᱱ ᱚᱯᱮᱞ ᱞᱮᱱᱟ ᱥᱮ ᱱᱚᱰᱮ ᱦᱟᱸᱜ ᱠᱤᱱ ᱛᱷᱟᱯᱚᱱ ᱟᱠᱟᱱᱟ᱾ ᱟᱨ ᱥᱟᱶᱛᱟ ᱮᱵᱷᱮᱱᱮ ᱠᱷᱚᱡᱚᱜᱼᱟ, ᱱᱚᱰᱮ ᱰᱟᱦᱟᱨᱰᱤ ᱥᱮ ᱰᱟᱸᱰᱵᱩᱥ ᱥᱮᱴᱮᱨ ᱠᱟᱛᱮᱫ ᱱᱚᱣᱟ ᱜᱩᱨᱩ ᱜᱚᱢᱠᱮ ᱨᱮᱱ ᱚᱯᱮᱞ ᱟᱠᱟᱱ ᱡᱟᱦᱟᱸᱭ ᱵᱚᱸᱜᱟ, ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ, ᱡᱟᱦᱟᱸᱭ ᱵᱤᱫᱩ ᱪᱟᱸᱫᱟᱱ ᱵᱚᱸᱜᱟ ᱵᱩᱨᱩ ᱚᱠᱟᱨᱮ ᱢᱮᱱᱟᱜ ᱠᱤᱱᱟ, ᱚᱠᱟ ᱡᱟᱭᱜᱟ ᱨᱮᱠᱤᱱ ᱴᱷᱟᱶ ᱟᱠᱟᱱᱟ, ᱟᱨ ᱱᱩᱠᱤᱱᱟᱜ ᱱᱤᱛᱚᱜ ᱚᱠᱟ ᱫᱚᱥᱟ ᱨᱮ᱾ ᱵᱟᱲᱟᱭ ᱜᱮᱭᱟᱵᱚᱱ ᱡᱟᱦᱟᱸ ᱛᱤᱱᱟᱹᱜ ᱥᱟᱹᱨᱤᱜᱮ ᱟᱵᱚ ᱡᱩᱫᱤᱭᱳ ᱟᱹᱫᱤᱵᱟᱹᱥᱤ ᱠᱟᱱᱟ ᱵᱚᱱ, ᱟᱵᱚ ᱫᱚ ᱯᱨᱟᱠᱨᱤᱛᱤᱠ ᱯᱩᱡᱟᱹᱨᱤ ᱠᱟᱱ ᱜᱮᱭᱟ ᱵᱚᱱ, ᱟᱵᱚ ᱫᱚ ᱦᱟᱸᱜ ᱵᱤᱨ ᱵᱩᱨᱩ ᱫᱟᱨᱮ ᱱᱟᱹᱲᱤ ᱞᱟᱛᱟᱨ ᱨᱮ ᱟᱵᱚᱨᱮᱱ ᱵᱚᱸᱜᱟ ᱵᱩᱨᱩ ᱠᱚᱣᱟᱜ ᱴᱷᱟᱶ ᱢᱮᱱᱟᱜᱼᱟ᱾ ᱢᱮᱱᱠᱷᱟᱱ ᱫᱤᱠᱩ ᱠᱚᱣᱟᱜ ᱫᱚ ᱦᱟᱸᱜ ᱡᱟᱦᱟᱸ 12 ᱪᱩᱲᱟᱹ 14 ᱪᱩᱲᱟᱹ ᱫᱟᱞᱟᱱ ᱵᱟᱲᱤ ᱠᱟᱛᱮᱫ ᱢᱮᱱᱟᱜ ᱠᱚᱣᱟ᱾ ᱢᱮᱱᱠᱷᱟᱱ ᱱᱤᱛᱚᱜ ᱵᱚᱱ ᱧᱮᱞ ᱧᱟᱢᱮᱫᱼᱟ ᱡᱮ ᱟᱵᱚᱨᱮᱱ ᱡᱟᱦᱟᱸᱭ ᱵᱤᱫᱽᱫᱟᱹ ᱥᱮ ᱡᱟᱦᱟᱸ ᱜᱮᱭᱟᱱᱮ ᱮᱢᱟᱵᱚᱱ ᱠᱟᱱᱟ, ᱡᱟᱦᱟᱸᱭ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ, ᱵᱤᱫᱩ ᱪᱟᱸᱫᱟᱱ, ᱱᱩᱠᱤᱱᱟᱜ ᱴᱷᱟᱶ ᱚᱠᱟ ᱞᱮᱠᱟ ᱯᱚᱨᱤᱥᱛᱷᱤᱛᱤ ᱨᱮ ᱢᱮᱱᱟᱜᱼᱟ᱾ ᱟᱫᱚ ᱟᱵᱚ ᱠᱤ ᱯᱨᱟᱠᱨᱤᱛᱤᱠ ᱯᱩᱡᱟᱹᱨᱤ ᱦᱩᱭ ᱠᱟᱛᱮᱫ ᱱᱚᱣᱟ ᱡᱟᱭᱜᱟ ᱨᱮᱜᱮ ᱟᱵᱚᱣᱟᱜ ᱡᱚᱛᱷᱟᱛᱟ, ᱱᱚᱝᱠᱟᱱᱟᱜ ᱡᱟᱭᱜᱟ ᱨᱮ, ᱥᱮ ᱱᱚᱣᱟ ᱠᱷᱚᱱ ᱟᱵᱚ ᱦᱚᱸ ᱩᱱᱠᱩ ᱞᱮᱠᱟ ᱢᱤᱫᱴᱮᱱ ᱪᱤᱠᱟᱹᱲ ᱱᱟᱯᱟᱭ ᱡᱟᱭᱜᱟ ᱨᱮᱵᱚᱱ ᱫᱚᱦᱚ ᱫᱟᱲᱮᱭᱟᱠᱤᱱᱟ? ᱱᱚᱣᱟ ᱫᱚ ᱥᱚᱜ ᱥᱮᱴᱮᱨ ᱨᱮᱱᱟᱜ ᱡᱤᱢᱟᱹᱵᱟᱨᱤᱧ ᱫᱚᱦᱚ ᱠᱮᱜᱼᱟ ᱥᱟᱱᱟᱢ ᱫᱤᱥᱚᱢ ᱦᱚᱲ ᱴᱷᱮᱱ᱾ ᱛᱚ ᱪᱟᱞᱟᱜ ᱟᱵᱚᱱ ᱛᱮᱦᱮᱧᱟᱜ ᱫᱤᱱ ᱨᱮ ᱥᱟᱶᱛᱟ ᱮᱵᱷᱮᱱ ᱩᱫᱩᱜ ᱥᱟᱸᱜᱮᱭᱟᱵᱚᱱᱟ᱾ ᱱᱤᱭᱟᱹ ᱵᱟᱨ ᱫᱚ ᱠᱩᱨᱩᱢᱩᱴᱩᱭᱟ ᱱᱚᱣᱟ ᱠᱟᱹᱯᱤ ᱵᱩᱨᱩ ᱫᱮᱡ ᱠᱟᱛᱮ, ᱠᱟᱹᱯᱤ ᱵᱩᱨᱩ ᱨᱮᱭᱟᱜ ᱧᱮᱞ ᱠᱟᱛᱮ᱾ ᱦᱳᱭ᱾ ᱵᱟᱝ ᱧᱮᱞ ᱵᱟᱲᱟ ᱦᱩᱭ ᱠᱟᱱᱟ ᱠᱟᱹᱯᱤ ᱵᱩᱨᱩ, ᱢᱟᱱᱮ ᱫᱮᱡ ᱠᱟᱛᱮ ᱵᱟᱝ ᱧᱮᱞ ᱵᱟᱲᱟ ᱦᱩᱭ ᱠᱟᱱᱟ᱾ ᱚᱱᱟ ᱤᱭᱟᱹ ᱨᱮᱜᱮ ᱢᱮᱱᱟᱜ ᱟᱠᱟᱫ ᱞᱮᱭᱟ᱾ ᱦᱳᱭ, ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱧᱮᱞᱮᱫᱼᱟ ᱵᱚᱱ ᱱᱚᱣᱟ ᱡᱟᱦᱟᱸ ᱡᱷᱩᱲ ᱜᱮ ᱧᱮᱞᱚᱜ ᱠᱟᱱᱟ, ᱟᱫᱚ ᱱᱚᱸᱰᱮ ᱜᱮ ᱦᱟᱸᱜ ᱠᱟᱹᱯᱤ ᱵᱩᱨᱩ ᱠᱟᱱᱟ, ᱢᱮᱱᱠᱷᱟᱱ ᱠᱟᱹᱯᱤ ᱵᱩᱨᱩ ᱨᱮᱱᱟᱜ ᱠᱳᱭ ᱰᱟᱦᱟᱨ ᱫᱚ ᱚᱱᱠᱟ ᱫᱚ ᱵᱟᱹᱱᱩᱜᱼᱟ ᱡᱮ ᱢᱤᱫᱴᱮᱱ ᱦᱚᱲ ᱠᱚ ᱫᱮᱡ ᱫᱟᱲᱮᱭᱟᱜᱼᱟ ᱵᱮᱥ ᱰᱟᱦᱟᱨ ᱫᱚ᱾ ᱛᱚ ᱡᱟᱭᱦᱳᱠ, ᱥᱟᱶᱛᱟ ᱮᱵᱷᱮᱱᱮ ᱪᱮᱥᱴᱟᱭᱮᱫᱼᱟ, ᱥᱟᱱᱟᱢ ᱫᱤᱥᱚᱢ ᱦᱚᱲ ᱟᱸᱡᱚᱢ ᱟᱠᱟᱫᱼᱟ ᱵᱚᱱ ᱜᱩᱨᱩ ᱜᱚᱢᱠᱮ ᱵᱟᱝᱢᱟ ᱠᱟᱹᱯᱤ ᱵᱩᱨᱩ ᱨᱮᱜᱮ ᱛᱟᱦᱮᱱ ᱠᱟᱱ ᱛᱟᱦᱮᱸᱫ ᱮ᱾ ᱟᱫᱚ ᱱᱚᱸᱰᱮ ᱫᱚ ᱦᱟᱸᱜ ᱮᱠᱪᱩᱭᱮᱞᱤ ᱚᱱᱠᱟ ᱨᱟᱥᱛᱟ ᱫᱚ ᱠᱳᱭ ᱵᱟᱹᱱᱩᱜᱼᱟ, ᱯᱩᱨᱟᱹ ᱡᱚᱝᱜᱚᱞ ᱜᱮᱭᱟ᱾ ᱱᱚᱜᱼᱚᱭ ᱠᱟᱱᱛᱚ ᱜᱚᱢᱠᱮ ᱢᱮᱱᱟᱭᱟ, ᱥᱟᱶᱛᱟ ᱮᱵᱷᱮᱱ ᱨᱮᱱ ᱠᱮᱢᱮᱨᱟ ᱯᱟᱨᱥᱮᱱ, ᱟᱨ ᱚᱱᱟ ᱥᱟᱶᱛᱮ ᱟᱨ ᱵᱟᱨᱭᱟ ᱠᱟᱹᱢᱤᱭᱟᱹ ᱢᱮᱱᱟᱜ ᱠᱤᱱᱟ᱾ ᱛᱚ ᱴᱷᱤᱠ ᱜᱮᱭᱟ, ᱪᱮᱥᱴᱟᱭᱟᱞᱮ ᱠᱟᱹᱯᱤ ᱵᱩᱨᱩ ᱪᱮᱛᱟᱱ ᱛᱷᱚᱲᱟ ᱫᱮᱡᱚᱜ ᱞᱟᱹᱜᱤᱫ᱾ ᱫᱚᱢᱮ ᱠᱷᱟᱱ ᱫᱚᱢᱮ ᱫᱚ ᱦᱟᱸᱜ ᱵᱟᱭ ᱩᱥᱩᱞᱟ, ᱟᱫᱚ ᱢᱚᱴᱟᱢᱩᱴᱤ ᱛᱟᱹᱣ ᱞᱮ ᱪᱮᱥᱴᱟᱭᱮᱫᱼᱟ ᱡᱮ ᱪᱮᱛᱟᱱ ᱱᱟᱠᱷᱟ ᱫᱮᱡ ᱠᱟᱛᱮ ᱪᱮᱫ ᱠᱚ ᱢᱮᱱᱟᱜᱼᱟ᱾ ᱡᱩᱫᱤ ᱚᱱᱠᱟᱱᱟᱜ ᱡᱤᱱᱤᱥ ᱢᱮᱱᱟᱜ ᱠᱷᱟᱱ ᱥᱟᱱᱟᱢ ᱫᱤᱥᱚᱢ ᱦᱚᱲ ᱞᱮ ᱩᱫᱩᱜ ᱥᱟᱸᱜᱮᱭᱟᱵᱚᱱᱟ᱾ ᱪᱚᱞᱚ ᱵᱚᱱ ᱫᱮᱡ ᱞᱮᱱ ᱜᱮ ᱠᱟᱹᱯᱤ ᱦᱟᱲᱟᱢ, ᱠᱟᱹᱯᱤ ᱵᱩᱲᱦᱤ᱾ ᱱᱚᱣᱟ ᱠᱟᱹᱯᱤ ᱵᱩᱨᱩ ᱨᱮ ᱢᱮᱱᱟᱜ ᱠᱤᱱᱟᱹ ᱥᱮ ᱪᱮᱫ ᱞᱮᱠᱟ? ᱵᱤᱫᱩ ᱪᱟᱸᱫᱟᱱ ᱵᱚᱸᱜᱟ ᱵᱩᱨᱩᱣᱟᱜ ᱛᱷᱩᱢ ᱟᱥᱤᱥ ᱛᱮ ᱜᱩᱨᱩ ᱜᱚᱢᱠᱮ ᱵᱮᱱᱟᱣ ᱞᱮᱫ ᱡᱟᱦᱟᱸ ᱪᱤᱠᱤ, ᱟᱫᱚ ᱱᱟᱜᱟᱢ ᱨᱮᱜᱮ ᱵᱚᱱ ᱟᱸᱡᱚᱢ ᱟᱠᱟᱫᱼᱟ, ᱚᱱᱠᱟ ᱠᱟᱹᱯᱤ ᱵᱩᱨᱩ ᱠᱟᱱᱟ, ᱠᱷᱟᱹᱞᱤ ᱫᱷᱤᱨᱤ ᱜᱮ ᱢᱮᱱᱟᱜᱼᱟ, ᱜᱚᱴᱟ ᱫᱷᱤᱨᱤ ᱟᱨ ᱫᱷᱤᱨᱤ ᱜᱮ ᱢᱮᱱᱟᱜᱼᱟ, ᱪᱮᱫ ᱦᱚᱸ ᱵᱟᱹᱱᱩᱜᱼᱟ᱾ ᱟᱫᱚ ᱡᱟᱭᱦᱳᱠ, ᱡᱮᱦᱮᱛᱩ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱵᱩᱨᱩ ᱨᱮ ᱩᱱᱤᱭᱟᱜ ᱟᱜᱟᱢ ᱱᱟᱜᱟᱢ ᱢᱮᱱᱟᱜᱼᱟ, ᱛᱚ ᱟᱨ ᱱᱚᱣᱟ ᱵᱩᱨᱩ ᱜᱮ ᱥᱟᱶᱛᱟ ᱮᱵᱷᱮᱱ ᱠᱟᱹᱴᱤᱡ ᱫᱮᱡᱚᱜ ᱮ ᱨᱤᱠᱟᱹᱭᱮᱫᱼᱟ᱾ ᱚᱱᱟ ᱫᱚ ᱫᱷᱤᱨᱤ ᱠᱟᱱᱟ, ᱠᱷᱟᱹᱞᱤ ᱫᱷᱤᱨᱤ᱾ ᱦᱮᱸ, ᱛᱚ ᱥᱟᱹᱨᱤᱜᱮ ᱵᱮᱠᱛᱤᱜᱚᱛᱚ ᱥᱟᱶᱛᱟ ᱮᱵᱷᱮᱱᱟᱜ ᱦᱚᱸ ᱢᱤᱫᱴᱮᱱ ᱢᱟᱱᱚᱥᱤᱠ ᱪᱤᱱᱛᱟᱹ ᱵᱷᱟᱵᱽᱱᱟ ᱱᱚᱝᱠᱟ ᱢᱮᱱᱟᱜ ᱛᱟᱭ ᱜᱮᱭᱟ ᱡᱮ ᱟᱵᱚᱣᱟᱜ ᱟᱜᱟᱢ ᱨᱮ ᱱᱟᱜᱟᱢ ᱨᱮ ᱡᱟᱦᱟᱸ ᱛᱤᱱᱟᱹᱜ ᱵᱷᱳᱜᱳᱞᱤᱠ ᱚᱵᱚᱥᱛᱷᱟᱱ ᱠᱚ ᱢᱮᱱᱟᱜᱼᱟ, ᱱᱚᱣᱟ ᱠᱚ ᱵᱷᱤᱡᱤᱴ ᱨᱮᱱᱟᱜ ᱥᱮ ᱱᱚᱣᱟ ᱠᱚ ᱢᱤᱫᱴᱮᱱ ᱰᱚᱠᱩᱢᱮᱱᱴᱟᱨᱤ ᱵᱮᱱᱟᱣ ᱞᱟᱹᱜᱤᱫ, ᱥᱟᱶᱛᱟ ᱮᱵᱷᱮᱱ ᱱᱚᱣᱟ ᱠᱚ ᱦᱟᱞᱟᱝ ᱛᱩᱢᱟᱹᱞ ᱞᱟᱹᱜᱤᱫ ᱟᱹᱰᱤᱜᱟᱱ ᱜᱮ ᱢᱚᱱᱮ ᱢᱮᱱᱟᱜ ᱛᱟᱭ ᱜᱮᱭᱟ᱾ ᱛᱚ ᱚᱱᱟ ᱠᱷᱟᱹᱛᱤᱨ ᱜᱮ ᱪᱮᱥᱴᱟᱭᱮᱫᱼᱟ᱾ ᱪᱚᱞᱚ ᱵᱚᱱ ᱞᱟᱦᱟ ᱥᱮᱱ᱾ ᱱᱚᱣᱟ ᱪᱮᱫ ᱠᱟᱱᱟ ᱱᱚᱣᱟ? ᱦᱮᱸ, ᱡᱚᱢ ᱛᱮ ᱧᱮᱞᱮᱫᱼᱟ ᱵᱚᱱ ᱱᱚᱜᱼᱚᱭ ᱠᱟᱹᱯᱤ ᱵᱩᱨᱩ ᱨᱮᱱᱟᱜ ᱴᱚᱯ ᱦᱮᱡ ᱦᱩᱭᱮᱱᱟ᱾ ᱵᱮᱥᱤ ᱜᱷᱟᱹᱲᱤᱡ ᱥᱚᱢᱚᱭ ᱫᱚ ᱵᱟᱭ ᱦᱟᱛᱟᱣᱟ, 3 ᱢᱤᱱᱤᱴ ᱨᱮᱱᱟᱜ, 3 ᱛᱷᱮᱠᱮ 4 ᱢᱤᱱᱤᱴ ᱨᱮᱱᱟᱜ ᱵᱤᱥᱚᱭ ᱠᱟᱱᱟ᱾ ᱮᱠᱮᱱ ᱫᱷᱤᱨᱤ ᱢᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱦᱳ, ᱧᱮᱞᱮᱫᱼᱟ ᱯᱮ ᱠᱟᱹᱯᱤ ᱵᱩᱨᱩ, ᱠᱟᱹᱯᱤ ᱵᱩᱨᱩ ᱪᱮᱛᱟᱱ ᱨᱮ ᱥᱟᱶᱛᱟ ᱮᱵᱷᱮᱱ ᱮ ᱨᱟᱠᱟᱵ ᱟᱠᱟᱱᱟ᱾ ᱟᱨ ᱱᱚᱰᱮ ᱥᱟᱶᱛᱟ ᱮᱵᱷᱮᱱ ᱥᱟᱶᱛᱮ ᱟᱨ ᱢᱤᱫ ᱜᱚᱢᱠᱮ ᱢᱮᱱᱟᱭᱟ, ᱚᱱᱟ ᱥᱟᱶᱛᱮ ᱠᱮᱢᱮᱨᱟ ᱯᱟᱨᱥᱮᱱ ᱦᱚᱸ ᱚᱱᱛᱮ ᱨᱮ ᱢᱮᱱᱟᱭᱟ᱾ ᱛᱚ ᱧᱮᱞ ᱞᱮᱜᱮ ᱵᱚᱱ ᱦᱟᱯᱮ, ᱮᱠᱮᱱ ᱫᱷᱤᱨᱤ ᱵᱚᱱ ᱧᱮᱞᱮᱫᱼᱟ, ᱠᱟᱹᱯᱤ ᱵᱩᱨᱩ, ᱱᱚᱣᱟ ᱜᱮ ᱠᱟᱹᱯᱤ ᱵᱩᱨᱩ᱾ ᱚᱱᱟ ᱴᱚᱯ ᱦᱤᱞ ᱥᱟᱶᱛᱟ ᱮᱵᱷᱮᱱ ᱱᱚᱣᱟ ᱠᱟᱹᱯᱤ ᱵᱩᱨᱩ ᱪᱚᱴ ᱨᱮᱱᱟᱜ ᱪᱤᱛᱟᱹᱨ ᱩᱫᱩᱜ ᱟᱵᱚᱱ ᱠᱟᱱᱟ᱾ ᱧᱮᱞᱮᱫᱼᱟ ᱵᱚᱱ ᱠᱟᱹᱯᱤ ᱵᱩᱨᱩ ᱪᱚᱴ ᱨᱮ ᱥᱟᱶᱛᱟ ᱮᱵᱷᱮᱱ ᱨᱟᱠᱟᱵ ᱟᱠᱟᱱᱟ᱾ ᱱᱚᱰᱮ ᱫᱚ ᱥᱩᱫᱷᱩ ᱫᱷᱤᱨᱤ ᱟᱨ ᱫᱷᱤᱨᱤ, ᱦᱟᱥᱟ ᱵᱚᱞᱮ ᱠᱳᱱᱳ ᱡᱤᱱᱤᱥ ᱵᱟᱹᱱᱩᱜᱼᱟ, ᱪᱮᱫ ᱦᱚᱸ ᱱᱚᱰᱮ ᱵᱟᱭ ᱚᱢᱚᱱ ᱫᱟᱲᱮᱭᱟᱜᱼᱟ᱾ ᱫᱷᱤᱨᱤ ᱜᱮ ᱢᱮᱱᱟᱜᱼᱟ ᱟᱨ ᱪᱮᱫ ᱦᱚᱸ ᱵᱟᱹᱱᱩᱜᱼᱟ ᱪᱚᱴ ᱨᱮᱫᱚ, ᱚᱱᱞᱤ ᱯᱷᱚᱨ ᱥᱩᱫᱷᱩ ᱫᱷᱤᱨᱤ᱾ ᱧᱮᱞᱮᱫ ᱯᱮ ᱥᱩᱫᱷᱩ ᱫᱷᱤᱨᱤ ᱟᱨ ᱫᱷᱤᱨᱤ, ᱠᱟᱹᱯᱤ ᱵᱩᱨᱩ ᱨᱮᱫᱚ ᱥᱩᱫᱷᱩ ᱫᱷᱤᱨᱤ ᱟᱨ ᱫᱷᱤᱨᱤ, ᱠᱟᱹᱯᱤ ᱞᱮᱠᱟᱱ ᱫᱷᱤᱨᱤ ᱢᱮᱱᱟᱜᱼᱟ, ᱥᱚᱠᱛᱚ ᱥᱚᱠᱛᱚ ᱫᱷᱤᱨᱤ ᱢᱮᱱᱟᱜᱼᱟ᱾ ᱛᱚ ᱫᱤᱥᱚᱢ ᱦᱚᱲ, ᱧᱮᱞᱮᱫᱼᱟ ᱵᱚᱱ, ᱱᱚᱸᱰᱮ ᱫᱚ ᱥᱩᱫᱷᱩ ᱫᱷᱤᱨᱤ ᱟᱨ ᱫᱷᱤᱨᱤ ᱜᱮ ᱢᱮᱱᱟᱜᱼᱟ᱾ ᱠᱟᱹᱯᱤ ᱵᱩᱨᱩ ᱪᱚᱴ ᱨᱮᱫᱚ ᱵᱮᱥᱤ ᱫᱚ ᱰᱤᱥᱴᱮᱱᱥ ᱫᱚ, ᱡᱟᱦᱟᱸ ᱞᱟᱛᱟᱨ ᱠᱷᱚᱱᱟᱜ ᱪᱮᱛᱟᱱ ᱫᱚ ᱵᱮᱥᱤ ᱫᱚ ᱵᱟᱭ ᱩᱥᱩᱞᱟ᱾ ᱫᱷᱤᱨᱤ ᱛᱚ ᱮᱠᱷᱮᱱ ᱫᱷᱤᱨᱤ ᱵᱚᱱ ᱧᱮᱞ ᱧᱟᱢᱮᱫᱼᱟ᱾ ᱱᱚᱜᱼᱚᱭ ᱢᱚᱴᱟᱢᱩᱴᱤ 7 ᱛᱷᱮᱠᱮ 10 ᱢᱤᱱᱤᱴ ᱨᱮᱱᱟᱜ ᱵᱤᱥᱚᱭ ᱠᱟᱱᱟ ᱪᱚᱴ ᱨᱟᱠᱟᱵ ᱞᱟᱹᱜᱤᱫ᱾ ᱟᱫᱚ ᱱᱚᱜᱼᱚᱭ ᱚᱱᱠᱟ ᱵᱚᱱ ᱧᱮᱞ ᱧᱟᱢᱮᱫᱼᱟ, ᱥᱩᱫᱷᱩ ᱫᱷᱤᱨᱤ ᱟᱨ ᱫᱷᱤᱨᱤ ᱪᱚᱴ ᱨᱮ, ᱫᱟᱨᱮ ᱵᱚᱞᱮ ᱪᱮᱫ ᱦᱚᱸ ᱵᱟᱹᱱᱩᱜᱼᱟ᱾ ᱦᱚᱸᱜᱼᱚ ᱱᱚᱛᱮ ᱢᱤᱫᱴᱮᱱ ᱢᱚᱴᱟ ᱢᱚᱴᱟ ᱞᱟᱹᱴᱩ ᱞᱟᱹᱴᱩ ᱫᱟᱨᱮ ᱢᱮᱱᱟᱜᱼᱟ, ᱚᱱᱟ ᱠᱚ ᱢᱤᱫ ᱵᱟᱨᱭᱟ ᱪᱮᱫ ᱫᱟᱨᱮ ᱠᱟᱱ ᱪᱚᱝ᱾ ᱛᱚ ᱡᱟᱭᱦᱳᱠ, ᱥᱟᱶᱛᱟ ᱮᱵᱷᱮᱱ ᱪᱮᱥᱴᱟᱭᱮᱫᱼᱟᱭ, ᱠᱟᱨᱚᱱ ᱡᱮᱦᱮᱛᱩ ᱜᱩᱨᱩ ᱜᱚᱢᱠᱮᱭ ᱫᱮᱡ ᱞᱮᱱᱟ, ᱜᱩᱨᱩ ᱜᱚᱢᱠᱮ ᱱᱚᱣᱟ ᱫᱷᱤᱨᱤ ᱨᱮ ᱫᱮᱡ ᱞᱮᱱᱟ, ᱱᱚᱣᱟ ᱠᱟᱹᱯᱤ ᱵᱩᱨᱩ ᱨᱮ ᱫᱮᱡ ᱞᱮᱱᱟ, ᱢᱮᱱᱠᱷᱟᱱ ᱥᱟᱶᱛᱟ ᱮᱵᱷᱮᱱ ᱪᱮᱫᱟᱜ ᱵᱟᱭ ᱫᱮᱡ ᱫᱟᱲᱮᱭᱟᱜᱼᱟ? ᱠᱩᱠᱞᱤ ᱫᱚ ᱱᱚᱣᱟ ᱠᱟᱱᱟ, ᱜᱩᱨᱩ ᱜᱚᱢᱠᱮ ᱡᱩᱫᱤᱭ ᱫᱮᱡ ᱫᱟᱲᱮᱭᱟᱜᱼᱟ, ᱥᱟᱶᱛᱟ ᱮᱵᱷᱮᱱ ᱪᱮᱫᱟᱜ ᱵᱟᱭ ᱫᱮᱡ ᱫᱟᱲᱮᱭᱟᱜᱼᱟ? ᱚᱱᱟ ᱠᱷᱟᱹᱛᱤᱨ ᱜᱮ ᱥᱟᱱᱟᱢ ᱫᱤᱥᱚᱢ ᱦᱚᱲ ᱥᱟᱶᱛᱟ ᱮᱵᱷᱮᱱᱮ ᱪᱮᱥᱴᱟᱭᱮᱫᱼᱟ ᱱᱚᱣᱟ ᱠᱟᱹᱯᱤ ᱵᱩᱨᱩ ᱨᱮ ᱫᱮᱡ ᱠᱟᱛᱮᱫ, ᱠᱟᱹᱯᱤ ᱵᱩᱨᱩ ᱨᱮᱱᱟᱜ ᱪᱮᱛᱟᱱ ᱱᱟᱠᱷᱟ ᱨᱮ ᱪᱮᱫ ᱢᱮᱱᱟᱜᱼᱟ ᱟᱯᱮ ᱩᱫᱩᱜ ᱞᱟᱹᱜᱤᱫ ᱪᱮᱥᱴᱟᱭᱮᱫᱼᱟᱭ᱾ ᱴᱷᱤᱠᱟ, ᱢᱟ ᱟᱨᱚᱧ ᱩᱫᱩᱜ ᱥᱟᱸᱜᱮ ᱟᱵᱚᱱ ᱠᱟᱱᱟ᱾ ᱡᱟᱭᱦᱳᱠ, ᱢᱤᱫᱴᱮᱱ ᱴᱷᱟᱶ ᱧᱟᱢ ᱟᱠᱟᱱᱟ, ᱢᱟᱱᱮ ᱵᱩᱡᱷᱟᱹᱜ ᱠᱟᱱᱟ ᱡᱮ ᱠᱤᱪᱷᱩ ᱢᱤᱫᱴᱮᱱ ᱱᱚᱰᱮ ᱵᱚᱸᱜᱟ ᱵᱩᱨᱩ ᱞᱮᱠᱟᱱ ᱠᱤᱪᱷᱩ ᱮᱠᱴᱟ ᱵᱤᱥᱮᱥ ᱫᱚ ᱦᱩᱭ ᱟᱠᱟᱱ ᱜᱮᱭᱟ᱾ ᱛᱚ ᱡᱟᱭᱦᱳᱠ, ᱥᱟᱶᱛᱟ ᱮᱵᱷᱮᱱ ᱪᱮᱥᱴᱟᱭᱮᱫᱼᱟᱭ ᱱᱚᱣᱟ ᱠᱚ ᱫᱮᱠᱷᱟᱣ ᱞᱟᱹᱜᱤᱫ᱾ ᱳ ᱢᱟᱭ ᱜᱚᱰ, ᱦᱚᱸᱜᱼᱚ ᱱᱚᱣᱟ ᱡᱟᱭᱜᱟ ᱠᱟᱱᱟ᱾ ᱢᱟᱱᱮ ᱢᱤᱫ ᱥᱮᱱ ᱫᱚ ᱫᱷᱤᱨᱤ ᱢᱮᱱᱟᱜᱼᱟ, ᱟᱨ ᱦᱚᱸᱜᱼᱚ ᱱᱚᱣᱟ ᱱᱟᱠᱷᱟ ᱨᱮᱜᱮ ᱱᱚᱰᱮ ᱩᱱᱠᱩ ᱜᱚᱢᱠᱮ ᱠᱚ ᱢᱮᱱᱟᱜ ᱞᱮᱭᱟ᱾ ᱚᱸᱰᱮ ᱜᱚᱢᱠᱮ ᱫᱩᱲᱩᱵ ᱟᱠᱟᱱᱟ, ᱱᱩᱭ ᱢᱤᱫᱴᱮᱱ ᱜᱚᱢᱠᱮ ᱢᱮᱱᱟᱭᱟ, ᱟᱞᱮ ᱜᱮᱞᱮ ᱦᱮᱡ ᱟᱠᱟᱱᱟ ᱵᱮᱝᱜᱚᱞ ᱯᱚᱱᱚᱛ ᱠᱷᱚᱱᱟᱜ᱾ ᱟᱨ ᱦᱚᱸᱜᱼᱚ ᱱᱚᱣᱟ ᱡᱟᱭᱜᱟ ᱨᱮ ᱦᱚᱸᱜᱼᱚᱭ ᱚᱸᱰᱮ ᱵᱚᱱ ᱧᱮᱞᱮᱫᱼᱟ, ᱱᱚᱣᱟ ᱡᱟᱦᱟᱸ, ᱚᱱᱟ ᱫᱚ ᱥᱤᱸᱡᱚ ᱫᱟᱨᱮ ᱠᱟᱱᱟ, ᱥᱤᱸᱡᱚ ᱫᱟᱨᱮ, ᱥᱤᱸᱡᱚ ᱯᱚᱦᱟ ᱢᱮᱱᱟᱜᱼᱟ᱾ ᱚᱱᱮ ᱚᱸᱰᱮ ᱦᱚᱸ ᱱᱚᱜᱼᱚᱭ ᱡᱟᱦᱟᱸ ᱫᱟᱨᱮᱧ ᱩᱫᱩᱜ ᱟᱵᱚᱱ ᱠᱟᱱᱟ, ᱚᱱᱟ ᱫᱚ ᱥᱤᱸᱡᱚ ᱠᱟᱱᱟ, ᱥᱤᱸᱡᱚ ᱫᱟᱨᱮ ᱢᱮᱱᱟᱜᱼᱟ᱾ ᱟᱨ ᱦᱚᱸᱜᱼᱚ ᱱᱚᱰᱮ ᱵᱮᱥ ᱠᱤᱪᱷᱩ ᱪᱩᱠᱟᱹᱜ ᱠᱚ ᱢᱮᱱᱟᱜᱼᱟ, ᱡᱟᱦᱟᱸ ᱫᱚ ᱥᱩᱧᱡᱟᱹ ᱢᱟᱹᱞᱤ, ᱥᱩᱧᱡᱟᱹ ᱢᱟᱹᱞᱤ ᱨᱮᱱᱟᱜ ᱪᱩᱠᱟᱹᱜ ᱠᱚ ᱢᱮᱱᱟᱜᱼᱟ᱾ ᱟᱨ ᱚᱱᱟ ᱥᱟᱶᱛᱮ ᱪᱩᱠᱟᱹᱜ ᱪᱚᱴ ᱨᱮ ᱢᱤᱫᱴᱮᱱ ᱱᱟᱲᱠᱳᱞ ᱠᱚ ᱫᱚᱦᱚ ᱟᱠᱟᱫᱼᱟ, ᱟᱨ ᱥᱟᱭᱤᱰ ᱨᱮ ᱢᱤᱫᱴᱮᱱ ᱠᱟᱹᱴᱤᱡ ᱢᱟᱨᱟᱝ ᱛᱤᱨᱥᱩᱞ ᱵᱤᱫ ᱢᱮᱱᱟᱜᱼᱟ᱾ ᱟᱫᱚ ᱱᱚᱣᱟ ᱫᱚ ᱚᱠᱚᱭᱮ ᱵᱤᱫ ᱦᱚᱴᱚ ᱟᱠᱟᱫᱼᱟ, ᱚᱠᱚᱭ ᱵᱚᱸᱜᱟ ᱵᱩᱨᱩ ᱞᱮᱠᱟᱱᱟᱜ ᱵᱤᱥᱚᱭ ᱠᱟᱱ ᱜᱮᱭᱟ, ᱡᱮ ᱪᱮᱫ ᱪᱮᱠᱟᱣ ᱟᱠᱟᱱᱟ ᱱᱚᱰᱮ ᱦᱟᱸᱜ, ᱥᱟᱶᱛᱟ ᱮᱵᱷᱮᱱ ᱫᱚ ᱵᱟᱭ ᱞᱟᱹᱭ ᱫᱟᱲᱮᱭᱟᱜ ᱠᱟᱱᱟ, ᱛᱚᱵᱮ ᱪᱮᱥᱴᱟᱭᱮᱫᱼᱟᱭ ᱱᱚᱣᱟ ᱫᱤᱥᱚᱢ ᱦᱚᱲ ᱴᱷᱮᱱ ᱥᱚᱫᱚᱨ ᱞᱟᱹᱜᱤᱫ ᱠᱟᱹᱯᱤ ᱵᱩᱨᱩ ᱪᱮᱛᱟᱱ ᱨᱮ ᱪᱮᱫ ᱢᱮᱱᱟᱜᱼᱟ ᱢᱮᱱᱛᱮ᱾ ᱳ, ᱪᱚᱞᱚ, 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 ᱪᱚᱞᱚ᱾ ᱦᱚᱸᱜᱼᱚ ᱱᱟ ᱡᱟᱭᱜᱟ, ᱦᱚᱸᱜᱼᱚ ᱱᱟ ᱡᱟᱭᱜᱟ ᱨᱮ ᱠᱟᱹᱴᱤᱡ ᱠᱚ ᱯᱚᱨᱤᱥᱠᱟᱨ ᱵᱟᱲᱟ ᱟᱠᱟᱫᱼᱟ᱾ ᱱᱚᱜᱼᱚᱭ ᱚᱸᱰᱮ, ᱜᱚᱢᱠᱮ, ᱚᱪᱚᱜ ᱵᱮᱱ ᱥᱮ ᱠᱟᱹᱴᱤᱡ᱾ ᱚᱸᱰᱮ, ᱚᱱᱟ ᱡᱟᱭᱜᱟ ᱦᱚᱸᱜᱼᱚᱭ ᱫᱮᱠᱷᱟᱣ, ᱱᱚᱜᱼᱚᱭ ᱫᱷᱤᱨᱤ ᱛᱮ, ᱱᱚᱜᱼᱚᱭ ᱫᱷᱤᱨᱤ ᱛᱮ ᱨᱟᱣᱩᱱᱰ ᱢᱮᱱᱟᱜᱼᱟ᱾ ᱚᱸᱰᱮ ᱠᱟᱹᱴᱤᱡ ᱵᱚᱸᱜᱟ ᱵᱩᱨᱩ ᱞᱮᱠᱟ ᱡᱟᱭᱜᱟ ᱧᱮᱞᱚᱜ ᱠᱟᱱᱟ ᱠᱟᱹᱯᱤ ᱵᱩᱨᱩ ᱪᱚᱴ ᱨᱮ᱾ ᱱᱚᱸᱰᱮ ᱠᱟᱹᱴᱤᱡ ᱦᱟᱥᱟ ᱦᱟᱥᱟ ᱴᱟᱭᱤᱯ ᱢᱮᱱᱟᱜᱼᱟ, ᱵᱟᱹᱠᱤ ᱱᱚᱛᱮ ᱫᱚ ᱮᱠᱷᱮᱱ ᱫᱷᱤᱨᱤ᱾ ᱚᱸᱰᱮ ᱢᱤᱫᱴᱮᱱ ᱟᱹᱰᱤ ᱢᱟᱨᱟᱝ ᱪᱮᱫ ᱫᱟᱨᱮ ᱠᱟᱱ ᱪᱚᱝ, ᱥᱚᱛᱛᱤ ᱜᱮ ᱢᱚᱱᱮ ᱡᱤᱣᱤ ᱠᱚ ᱠᱟᱹᱴᱤᱡ ᱡᱩᱫᱟᱹ ᱨᱚᱠᱚᱢ ᱜᱮ ᱵᱩᱡᱩᱜ ᱠᱟᱱᱟ᱾ ᱠᱷᱟᱹᱞᱤ ᱫᱷᱤᱨᱤ ᱟᱨ ᱫᱷᱤᱨᱤ, ᱜᱚᱴᱟ ᱫᱷᱤᱨᱤ ᱛᱮ ᱱᱚᱣᱟ ᱵᱩᱨᱩ ᱥᱟᱡᱟᱣ ᱟᱠᱟᱱᱟ᱾ ᱦᱟᱹᱛᱤᱭᱟᱜ ᱫᱮᱭᱟ ᱞᱮᱠᱟ ᱫᱷᱤᱨᱤ ᱠᱚ ᱧᱮᱞᱚᱜ ᱠᱟᱱᱟ᱾ ᱞᱟᱹᱴᱩ ᱞᱟᱹᱴᱩ ᱦᱮᱸᱫᱮ ᱦᱮᱸᱫᱮ ᱫᱷᱤᱨᱤ, ᱟᱨ ᱚᱱᱟ ᱫᱟᱨᱮ, ᱪᱮᱫ ᱫᱟᱨᱮ ᱠᱟᱱ ᱪᱚᱝ ᱵᱟᱵᱚᱱ ᱧᱮᱞᱮᱜᱼᱟ ᱚᱱᱟ ᱫᱟᱨᱮ᱾ ᱱᱚᱜᱼᱚᱭ ᱵᱚ ᱫᱷᱤᱨᱤ ᱠᱚᱵᱚᱱ ᱧᱮᱞᱮᱜᱼᱟ, ᱠᱷᱟᱹᱞᱤ ᱫᱷᱤᱨᱤ ᱟᱨ ᱫᱷᱤᱨᱤ᱾ ᱦᱟᱹᱛᱤᱭᱟᱜ ᱫᱮᱭᱟ ᱞᱮᱠᱟ ᱦᱮᱸᱫᱮ ᱦᱮᱸᱫᱮ ᱫᱷᱤᱨᱤ ᱠᱚ ᱢᱮᱱᱟᱜᱼᱟ᱾ ᱟᱨ ᱱᱚᱰᱮ ᱪᱮᱫ ᱦᱚᱸ ᱵᱟᱭ ᱧᱟᱢ ᱞᱮᱜᱼᱟ ᱥᱟᱶᱛᱟ ᱮᱵᱷᱮᱱ᱾ ᱛᱚ ᱴᱷᱤᱠ ᱜᱮᱭᱟ, ᱢᱟ ᱜᱩᱨᱩ ᱜᱚᱢᱠᱮ ᱡᱮᱦᱮᱛᱩ ᱱᱚᱣᱟ ᱠᱟᱹᱯᱤ ᱵᱩᱨᱩ ᱨᱮ ᱟᱹᱰᱤ ᱩᱛᱟᱹᱨ ᱪᱮᱫ ᱠᱚ ᱟᱜᱟᱢ ᱱᱟᱜᱟᱢ ᱢᱮᱱᱟᱜᱼᱟ, ᱡᱩᱫᱤᱭᱳ ᱥᱟᱶᱛᱟ ᱮᱵᱷᱮᱱ ᱩᱱᱟᱹᱜ ᱜᱟᱱ ᱟᱹᱣᱨᱤ ᱛᱩᱱᱠᱷᱤ ᱛᱚᱞᱟᱥᱟ᱾ ᱛᱚ ᱠᱟᱹᱯᱤ ᱵᱩᱨᱩ ᱨᱮᱱᱟᱜ ᱤᱛᱤᱦᱟᱥ ᱵᱟᱲᱟᱭ ᱦᱚᱪᱚ ᱯᱮ ᱞᱟᱹᱜᱤᱫ ᱥᱟᱶᱛᱟ ᱮᱵᱷᱮᱱ ᱞᱟᱛᱟᱨ ᱠᱷᱚᱱᱟᱜ ᱪᱮᱛᱟᱱᱮ ᱨᱟᱠᱟᱵ ᱮᱱᱟ᱾ ᱟᱨ ᱪᱮᱛᱟᱱ ᱨᱮᱫᱚ ᱥᱩᱫᱷᱩ ᱫᱷᱤᱨᱤ ᱜᱮ ᱢᱮᱱᱟᱜᱼᱟ᱾ ᱟᱵᱚ ᱵᱚᱱ ᱧᱮᱞ ᱧᱟᱢᱮᱜᱼᱟ ᱦᱟᱹᱛᱤᱭᱟᱜ ᱫᱮᱭᱟ ᱨᱮᱱᱟᱜ ᱡᱟᱦᱟᱸ ᱞᱮᱠᱟ ᱠᱟᱞᱟᱨ, ᱱᱚᱝᱠᱟ ᱫᱷᱤᱨᱤ ᱟᱨ ᱫᱷᱤᱨᱤ ᱜᱮ, ᱟᱨ ᱪᱮᱫ ᱦᱚᱸ ᱵᱟᱹᱱᱩᱜᱼᱟ, ᱮᱠᱷᱮᱱ ᱫᱷᱤᱨᱤ᱾ ᱚᱞᱤᱯᱩᱨ ᱫᱷᱤᱨᱤ, ᱞᱟᱹᱴᱩ ᱞᱟᱹᱴᱩ ᱫᱷᱤᱨᱤ ᱢᱮᱱᱟᱜᱼᱟ᱾ ᱟᱹᱰᱤ ᱢᱟᱨᱟᱝ ᱢᱤᱫᱴᱮᱱ ᱪᱟᱢᱯᱟᱲ, ᱟᱹᱰᱤ ᱢᱟᱨᱟᱝ ᱢᱤᱫᱴᱮᱱ ᱫᱟᱹᱱᱫᱷᱤ ᱟᱠᱟᱱ ᱞᱮᱠᱟ ᱢᱤᱫᱴᱮᱱ ᱪᱮᱫ ᱫᱟᱨᱮ ᱠᱟᱱ ᱪᱚᱝ, ᱵᱟᱲᱮ ᱫᱟᱨᱮ ᱫᱚ ᱵᱟᱝ ᱠᱟᱱᱟ, ᱢᱮᱱᱠᱷᱟᱱ ᱚᱸᱰᱮ ᱱᱚᱜᱼᱚᱭ ᱢᱤᱫᱴᱮᱱ ᱡᱚᱨᱚ ᱟᱬᱜᱚ ᱟᱠᱟᱱᱟ, ᱫᱷᱤᱨᱤ ᱨᱮᱜᱮ ᱡᱚᱨᱚ ᱢᱮᱥᱟᱞ ᱟᱠᱟᱱᱟ᱾ ᱱᱚᱜᱼᱚᱭ ᱫᱷᱤᱨᱤ ᱨᱮᱜᱮ ᱡᱚᱨᱚ ᱢᱮᱥᱟᱞ ᱟᱠᱟᱱᱟ, ᱱᱚᱣᱟ ᱪᱮᱫ ᱠᱟᱱ ᱪᱚᱝ ᱵᱟᱭ ᱵᱩᱡᱷᱟᱹᱜ ᱠᱟᱱᱟ᱾ ᱟᱨ ᱱᱚᱛᱮ ᱜᱚᱴᱟ ᱜᱮ ᱫᱷᱤᱨᱤ ᱢᱮᱱᱟᱜᱼᱟ᱾ ᱴᱷᱤᱠ ᱜᱮᱭᱟ, ᱢᱟ ᱱᱚᱰᱮ ᱢᱚᱱᱮ ᱡᱤᱣᱤ ᱠᱚ ᱠᱟᱹᱴᱤᱡ ᱨᱩᱢᱩᱭ ᱜᱚᱫᱚᱜ ᱠᱟᱱᱟ, ᱠᱟᱨᱚᱱ ᱜᱩᱨᱩ ᱜᱚᱢᱠᱮᱭᱟᱜ ᱧᱩᱛᱩᱢ ᱪᱤᱱᱦᱟᱹ ᱱᱚᱣᱟ ᱨᱮ ᱞᱟᱜᱟᱣ ᱢᱮᱱᱟᱜᱼᱟ᱾ ᱱᱟᱜᱟᱢ ᱨᱮ ᱱᱚᱣᱟ ᱠᱟᱹᱯᱤ ᱵᱩᱨᱩ ᱨᱮᱱᱟᱜ ᱧᱩᱛᱩᱢ ᱢᱮᱱᱟᱜᱼᱟ᱾ ᱱᱚᱰᱮ ᱥᱟᱶᱛᱟ ᱮᱵᱷᱮᱱᱮ ᱫᱮᱡ ᱟᱠᱟᱱᱟ, ᱫᱮᱡ ᱫᱟᱲᱮ ᱠᱟᱣᱫᱟᱭ᱾ ᱟᱨ ᱵᱟᱝᱢᱟ ᱞᱟᱹᱭ ᱫᱟᱲᱮᱭᱟᱜᱼᱟᱭ, ᱫᱤᱥᱚᱢ ᱦᱚᱲ ᱛᱟᱞᱟᱨᱮ ᱩᱫᱩᱜ ᱫᱟᱲᱮᱭᱟᱵᱚᱱ ᱠᱟᱱᱟᱭ ᱡᱮ ᱱᱚᱣᱟ ᱵᱩᱨᱩ ᱡᱟᱦᱟᱸ ᱫᱚ ᱱᱟᱜᱟᱢ ᱨᱮ ᱢᱮᱱᱟᱜᱼᱟ, ᱜᱩᱨᱩ ᱜᱚᱢᱠᱮᱭᱟᱜ ᱡᱤᱭᱚᱱ ᱥᱟᱞᱟᱜ ᱡᱚᱲᱟᱣ, ᱚᱱᱟ ᱠᱟᱹᱯᱤ ᱵᱩᱨᱩ ᱨᱮᱜᱮ ᱥᱟᱶᱛᱟ ᱮᱵᱷᱮᱱ ᱱᱤᱛᱚᱜ ᱩᱫᱩᱜ ᱟᱵᱚᱱ ᱠᱟᱱᱟᱭ, ᱨᱤᱯᱳᱨᱴᱤᱝ ᱮᱫᱟᱭ, ᱟᱨ ᱥᱟᱱᱟᱢ ᱫᱤᱥᱚᱢ ᱦᱚᱲ ᱥᱟᱸᱫᱮᱥᱮ ᱯᱟᱥᱱᱟᱣ ᱟᱵᱚᱱ ᱠᱟᱱᱟ᱾ ᱛᱚ ᱚᱱᱟ ᱜᱮᱠᱚ ᱢᱮᱛᱟᱜᱼᱟ ᱠᱟᱹᱯᱤ ᱵᱩᱨᱩ, ᱡᱟᱦᱟᱸ ᱫᱚ ᱜᱩᱨᱩ ᱜᱚᱢᱠᱮᱭᱟᱜ ᱱᱟᱜᱟᱢ ᱥᱟᱞᱟᱜ ᱡᱚᱲᱟᱣ ᱢᱮᱱᱟᱜᱼᱟ᱾ ᱡᱟᱦᱟᱸ ᱞᱮᱠᱟ ᱜᱚᱢᱠᱮ ᱠᱚ ᱞᱟᱹᱭ ᱟᱹᱫᱤᱧᱟ, ᱚᱱᱟ ᱫᱚ ᱦᱮᱸᱥᱮᱞ ᱫᱟᱨᱮ ᱠᱟᱱᱟ, ᱱᱚᱣᱟ ᱫᱚ ᱮᱠᱫᱚᱢ ᱯᱩᱨᱟᱹ ᱢᱚᱥᱨᱤᱱ ᱜᱮᱭᱟ, ᱡᱟᱦᱟᱸ ᱫᱚ ᱠᱟᱹᱣᱦᱟᱹ ᱫᱟᱨᱮ ᱵᱟᱠᱚ ᱢᱮᱛᱟᱜᱼᱟ, ᱠᱟᱹᱣᱦᱟᱹ ᱠᱷᱚᱱᱟᱜ ᱦᱚᱸ ᱟᱨᱚ ᱢᱚᱥᱨᱤᱱ ᱜᱮᱭᱟ, ᱟᱨ ᱠᱟᱹᱣᱦᱟᱹ ᱠᱷᱚᱱᱟᱜ ᱦᱚᱸ ᱟᱨᱚ ᱯᱩᱸᱰ ᱜᱮᱭᱟ᱾ ᱤᱧᱤᱧ ᱫᱮᱡᱚᱜᱼᱟ, ᱤᱧᱤᱧ ᱫᱮᱡᱚᱜᱼᱟ᱾ ᱤᱧᱤᱧ ᱧᱮᱞ ᱞᱮᱜᱟ ᱛᱚ ᱞᱮᱠᱟ᱾ ᱢᱟ ᱠᱟᱱᱛᱚ ᱜᱚᱢᱠᱮ, ᱡᱩᱫᱤ ᱵᱮᱱ ᱫᱮᱡ ᱫᱟᱲᱮᱭᱟᱜᱼᱟ᱾ ᱟᱡ ᱡᱟᱦᱟᱸ ᱞᱮᱠᱟ ᱪᱤᱠᱤ ᱵᱮᱱᱟᱣ ᱠᱮᱜᱼᱟᱭ, ᱯᱟᱥᱱᱟᱣ ᱠᱮᱜᱼᱟᱭ, ᱱᱚᱣᱟ ᱠᱟᱹᱯᱤ ᱵᱩᱨᱩ ᱨᱮᱜᱮ ᱜᱤᱛᱤᱡ ᱠᱟᱛᱮ, ᱫᱩᱲᱩᱵ ᱠᱟᱛᱮ, ᱠᱷᱮᱞᱳᱰ ᱠᱟᱛᱮ, ᱟᱡ ᱥᱟᱱᱟᱢ ᱞᱮᱠᱟ ᱠᱟᱛᱮ ᱟᱭᱟᱜ ᱢᱚᱱᱮᱨᱮ ᱯᱷᱩᱨᱛᱤ ᱥᱟᱞᱟᱜ, ᱨᱟᱹᱥᱠᱟᱹ ᱥᱟᱞᱟᱜ ᱪᱤᱠᱤᱭ ᱵᱮᱱᱟᱣ ᱞᱮᱜᱼᱟ᱾ ᱡᱟᱦᱟᱱᱟᱜ ᱡᱤᱱᱤᱥ ᱜᱮ ᱟᱵᱚ ᱵᱚᱱ ᱵᱟᱲᱟᱭᱟ, ᱡᱟᱦᱟᱸ ᱜᱮᱢ ᱠᱚᱨᱟᱣ, ᱢᱚᱱ ᱠᱷᱩᱞᱮ ᱠᱚᱨᱟᱣ ᱢᱮ, ᱠᱩᱥᱤ ᱠᱟᱛᱮᱫ ᱠᱚᱨᱟᱣ ᱢᱮ, ᱨᱟᱹᱥᱠᱟᱹ ᱠᱟᱛᱮᱫ ᱠᱚᱨᱟᱣ ᱢᱮ᱾ ᱟᱨ ᱵᱟᱠᱷᱟᱱ ᱟᱢ ᱡᱩᱫᱤ ᱠᱷᱟᱹᱞᱤ ᱜᱮᱢ ᱪᱤᱱᱛᱟᱹᱭᱟ, ᱰᱤᱯᱨᱮᱥᱚᱱ ᱨᱮᱜᱮᱢ ᱪᱟᱞᱟᱜᱼᱟ᱾ ᱚᱱᱟᱛᱮ ᱡᱟᱦᱟᱸ ᱡᱤᱱᱤᱥᱮᱢ ᱠᱚᱨᱟᱣᱟ, ᱢᱮᱱᱠᱷᱟᱱ ᱨᱟᱹᱥᱠᱟᱹ ᱥᱟᱞᱟᱜ ᱠᱚᱨᱟᱣ ᱢᱮ᱾ ᱟᱢᱮᱢ ᱠᱷᱮᱞᱳᱜ ᱠᱟᱱ ᱞᱮᱠᱟ, ᱟᱢᱮᱢ, ᱡᱮᱢᱚᱱ ᱵᱚᱱ ᱵᱟᱲᱟᱭᱟ ᱟᱵᱚᱣᱟᱜ ᱥᱟᱶᱛᱟ ᱨᱮ ᱢᱮᱱᱟᱜᱼᱟ, ᱡᱚᱠᱷᱚᱱ ᱦᱚᱲ, ᱟᱵᱚᱣᱟᱜ ᱥᱟᱱᱛᱟᱲ ᱥᱟᱶᱛᱟ ᱨᱮ ᱢᱮᱱᱟᱜᱼᱟ, ᱡᱚᱠᱷᱚᱱ ᱜᱟᱹᱪᱷᱤ ᱠᱚᱠᱚ ᱛᱩᱫᱟ, ᱦᱩᱲᱩ ᱠᱚᱠᱚ ᱤᱨᱟᱠᱚ, ᱩᱱ ᱥᱚᱢᱚᱭ ᱥᱮᱨᱮᱧ ᱫᱩᱨᱟᱹᱝ ᱠᱚᱦᱚᱸ ᱢᱮᱱᱟᱜᱼᱟ᱾ ᱟᱫᱚ ᱚᱱᱠᱟᱜᱮ ᱟᱵᱚᱣᱟᱜ ᱛᱷᱟᱠᱟᱣ ᱞᱮᱱᱠᱷᱟᱱᱮᱢ ᱨᱟᱣᱟᱞᱚᱜ ᱞᱟᱹᱜᱤᱫ ᱟᱵᱚᱣᱟᱜ ᱥᱮᱨᱮᱧ ᱫᱩᱨᱟᱹᱝ ᱛᱟᱞᱟᱛᱮ ᱟᱵᱚᱣᱟᱜ ᱢᱚᱱᱮ ᱵᱚᱱ ᱨᱟᱲᱮᱡᱟ᱾ ᱟᱫᱚ ᱚᱱᱟ ᱠᱷᱟᱹᱛᱤᱨ ᱜᱮ ᱜᱩᱨᱩ ᱜᱚᱢᱠᱮ ᱦᱚᱸ ᱱᱚᱰᱮ ᱦᱚᱸ ᱮᱱᱮᱡ ᱥᱮᱨᱮᱧ ᱫᱩᱨᱟᱹᱝ ᱛᱟᱞᱟᱛᱮ ᱟᱡ ᱯᱩᱨᱟᱹ ᱠᱚᱝᱠᱟ ᱞᱮᱠᱟᱭ ᱠᱚᱝᱠᱟ ᱞᱮᱱᱟ᱾ ᱱᱚᱣᱟ ᱠᱟᱹᱯᱤ ᱵᱩᱨᱩ ᱨᱮ ᱟᱡ ᱥᱤᱧ ᱧᱤᱫᱟᱹᱭ ᱦᱤᱡᱩᱜ ᱠᱟᱱ ᱛᱟᱦᱮᱸᱫ, ᱱᱚᱣᱟ ᱠᱚᱨᱮ ᱜᱮ ᱟᱡ ᱮ ᱛᱟᱦᱮᱱ ᱠᱟᱱ ᱛᱟᱦᱮᱸᱫ, ᱧᱤᱫᱟᱹᱭ ᱟᱸᱜᱟᱭᱮᱫ ᱛᱟᱦᱮᱸᱫ᱾ ᱱᱚᱣᱟ ᱠᱚᱨᱮ ᱡᱟᱦᱟᱸᱭ ᱡᱤᱵᱽ ᱡᱟᱱᱣᱟᱨ ᱠᱚᱠᱚ ᱛᱟᱦᱮᱱ ᱠᱟᱱ ᱛᱟᱦᱮᱸᱫ, ᱱᱩᱠᱩ ᱠᱚᱦᱚᱸ ᱟᱡ ᱮᱠᱫᱚᱢ ᱜᱟᱛᱮ ᱞᱮᱠᱟᱭ, ᱩᱱᱠᱩ ᱨᱮᱱ ᱜᱟᱛᱮ ᱞᱮᱠᱟᱭ ᱛᱟᱦᱮᱸ ᱠᱟᱱᱟ, ᱵᱟᱝᱠᱚ ᱪᱤᱠᱟᱹᱭ ᱠᱟᱱ ᱛᱟᱦᱮᱸᱫ᱾ ᱥᱤᱧ ᱧᱤᱫᱟᱹ ᱱᱚᱣᱟ ᱠᱚᱨᱮ ᱟᱸᱜᱟᱭᱮᱫ ᱛᱟᱦᱮᱱᱟ᱾ ᱛᱚ ᱡᱟᱭᱦᱳᱠ, ᱠᱟᱱᱛᱚ ᱜᱚᱢᱠᱮ ᱱᱚᱣᱟ ᱫᱟᱨᱮ ᱨᱮ ᱫᱮᱡᱚᱜ ᱮ ᱪᱮᱥᱴᱟᱭᱟ᱾ ᱯᱟᱣᱰᱟᱨ᱾ ᱦᱳᱭ᱾ ᱜᱩᱨᱩ ᱜᱚᱢᱠᱮ ᱪᱮᱫ ᱞᱮᱠᱟᱭ ᱠᱷᱮᱞᱳᱜ ᱠᱟᱱ ᱛᱟᱦᱮᱱᱟ? ᱠᱟᱹᱯᱤ ᱵᱩᱨᱩ ᱨᱮ ᱟᱞᱮ ᱢᱮᱱᱟᱜ ᱟᱠᱟᱫ ᱞᱮᱭᱟ ᱟᱨ ᱱᱚᱜᱼᱚᱭ, ᱟᱨ ᱫᱮᱡ ᱠᱟᱛᱮ ᱥᱟᱹᱨᱤ ᱜᱮ ᱠᱷᱮᱞ ᱥᱟᱱᱟ ᱠᱟᱱᱟ᱾ ᱛᱚᱵᱮ ᱱᱚᱜᱼᱚᱭ ᱧᱮᱞ ᱫᱟᱯᱮ, ᱤᱧ ᱠᱳᱱᱳ ᱫᱤᱱ ᱵᱟᱹᱧ ᱠᱩᱠᱩ ᱵᱟᱲᱟ ᱟᱠᱟᱫᱟ᱾ ᱚᱸᱰᱮ ᱫᱚ ᱵᱟᱝ ᱛᱚ ᱡᱩᱛᱩᱜ ᱠᱟᱱᱟ᱾ ᱴᱷᱤᱠ ᱜᱮᱭᱟ, ᱠᱮᱢᱮᱨᱟ ᱯᱟᱨᱥᱚᱱ ᱛᱷᱚᱲᱟ ᱱᱚᱛᱮ ᱦᱤᱡᱩᱜ ᱢᱮ᱾ ᱥᱟᱹᱨᱤ ᱜᱮ ᱜᱩᱨᱩ ᱜᱚᱢᱠᱮᱭᱟᱜ ᱜᱤᱫᱽᱨᱟᱹ ᱩᱢᱮᱨ ᱨᱮᱱᱟᱜ ᱠᱟᱛᱷᱟ ᱠᱟᱱᱟ᱾ ᱜᱤᱫᱽᱨᱟᱹ ᱩᱢᱮᱨ ᱠᱷᱚᱱ ᱱᱚᱰᱮ ᱟᱡ ᱱᱚᱰᱮ ᱦᱟᱨᱟ ᱵᱩᱨᱩ ᱞᱮᱱᱟᱭ᱾ ᱱᱚᱰᱮ ᱱᱚᱣᱟ ᱡᱟᱦᱟᱸ ᱫᱷᱤᱨᱤ ᱠᱚ ᱢᱮᱱᱟᱜᱼᱟ ᱥᱮ, ᱱᱚᱣᱟ ᱠᱚᱫᱚ ᱦᱟᱹᱛᱤᱭᱟᱜ ᱫᱮᱭᱟ ᱞᱮᱠᱟ ᱠᱟᱞᱟᱨ᱾ ᱛᱚ ᱱᱚᱣᱟ ᱠᱚᱨᱮ ᱜᱮ ᱛᱟᱵᱮᱨ ᱵᱟᱲᱟ ᱠᱟᱛᱮᱫ, ᱱᱚᱣᱟ ᱠᱚᱨᱮ ᱜᱤᱛᱤᱡ ᱵᱟᱲᱟ ᱠᱟᱛᱮᱫ, ᱟᱡ ᱠᱷᱮᱞ ᱠᱷᱮᱞ ᱛᱮ ᱠᱩᱥᱤ ᱨᱟᱹᱥᱠᱟᱹ ᱥᱟᱞᱟᱜ ᱪᱤᱠᱤ ᱱᱤᱭᱮ ᱟᱡ ᱜᱚᱵᱷᱤᱨ ᱪᱤᱱᱛᱟᱹ ᱵᱷᱟᱵᱽᱱᱟ ᱨᱮ ᱛᱟᱦᱮᱸ ᱠᱟᱱᱟ᱾ ᱚᱱᱟᱛᱮ ᱟᱫᱚᱢ ᱦᱚᱲ ᱫᱚ ᱠᱚᱝᱠᱟ ᱠᱚ ᱢᱮᱛᱟᱭ ᱠᱟᱱ ᱛᱟᱦᱮᱱᱟ, ᱠᱷᱮᱯᱟ ᱠᱚ ᱢᱮᱛᱟᱭ ᱠᱟᱱ ᱛᱟᱦᱮᱱᱟ, ᱯᱟᱜᱚᱞ ᱠᱚ ᱢᱮᱛᱟᱭ ᱠᱟᱱ ᱛᱟᱦᱮᱱᱟ᱾ ᱱᱚᱣᱟ ᱠᱚᱨᱮᱱ ᱪᱮᱬᱮ ᱪᱩᱯᱨᱩ, ᱵᱤᱨ ᱡᱟᱱᱣᱟᱨ ᱥᱟᱞᱟᱜ ᱦᱚᱸ ᱟᱡ ᱢᱤᱫᱴᱮᱱ ᱜᱟᱛᱮ ᱞᱮᱠᱟ ᱥᱟᱹᱜᱟᱹᱭ ᱛᱟᱦᱮᱸ ᱠᱟᱱ ᱛᱟᱭᱟ᱾ ᱥᱤᱧ ᱧᱤᱫᱟᱹ ᱟᱡ ᱚᱠᱚᱭ ᱦᱚᱸ ᱵᱟᱠᱚ ᱪᱮᱠᱟᱭ ᱠᱟᱱ ᱛᱟᱦᱮᱸᱫ᱾ ᱟᱫᱚ ᱚᱱᱟ ᱠᱷᱟᱹᱛᱤᱨ ᱜᱮ ᱜᱤᱫᱽᱨᱟᱹ ᱩᱢᱮᱨ ᱨᱮᱱᱟᱜ ᱡᱟᱦᱟᱸ ᱢᱟᱱᱚᱥᱤᱠᱚᱛᱟ, ᱚᱱᱟᱜᱮ ᱤᱧ ᱢᱟᱱᱚᱥᱤᱠᱚᱛᱟ ᱠᱟᱹᱴᱤᱡ ᱤᱧ ᱯᱨᱚᱭᱳᱜᱮᱜᱼᱟ᱾ ᱤᱧ ᱡᱟᱦᱟᱸ ᱜᱩᱨᱩ ᱜᱚᱢᱠᱮᱭᱟᱜ ᱜᱤᱫᱽᱨᱟᱹ ᱩᱢᱮᱨ ᱨᱮᱱᱟᱜ ᱡᱟᱦᱟᱸ ᱟᱡ ᱠᱩᱥᱤ ᱨᱟᱹᱥᱠᱟᱹ ᱛᱟᱞᱟᱛᱮ ᱱᱚᱰᱮ ᱠᱷᱟᱸᱰᱟᱣ ᱞᱮᱜᱼᱟ, ᱚᱱᱟ ᱥᱤᱱ ᱠᱟᱹᱴᱤᱡ ᱤᱧ ᱫᱤᱥᱚᱢ ᱦᱚᱲ ᱛᱟᱞᱟᱨᱮ ᱩᱫᱩᱜ ᱨᱮᱱᱟᱜ ᱤᱧ ᱪᱮᱥᱴᱟᱭᱟ᱾ ᱱᱚᱣᱟ ᱫᱚ ᱱᱚᱣᱟ ᱡᱟᱭᱜᱟ ᱠᱟᱱᱟ᱾ ᱛᱚ ᱚᱱᱟ ᱫᱟᱨᱮ ᱠᱚ ᱢᱮᱱᱟᱜᱼᱟ᱾ ᱟᱫᱚ ᱠᱮᱢᱮᱨᱟ ᱯᱟᱨᱥᱚᱱ ᱛᱷᱚᱲᱟ ᱤᱧ ᱦᱤᱡᱩᱜ ᱤᱧ ᱢᱮᱛᱟᱭᱟ᱾ ᱟᱨ ᱱᱚᱰᱮ ᱤᱧ ᱱᱚᱣᱟ ᱵᱳᱭ ᱤᱧ ᱫᱩᱲᱩᱵ ᱠᱟᱱᱟ᱾ ᱴᱷᱤᱠ ᱜᱮᱭᱟ ᱢᱟ, ᱟᱨ ᱱᱚᱰᱮ ᱠᱟᱱᱛᱟ ᱜᱚᱢᱠᱮ ᱦᱤᱡᱩᱜ ᱛᱟᱹᱞᱤᱧᱟ᱾ ᱠᱟᱱᱛᱟ ᱜᱚᱢᱠᱮ ᱦᱮᱡ ᱮᱱᱟ᱾ ᱦᱚᱸᱜᱼᱚ ᱱᱟ ᱡᱟᱭᱜᱟ ᱵᱚᱱ ᱧᱮᱞᱮᱜᱼᱟ, ᱦᱚᱸᱜᱼᱚ ᱱᱟ ᱡᱟᱭᱜᱟ ᱵᱚᱱ ᱧᱮᱞᱮᱜᱼᱟ, ᱠᱩᱠᱩ ᱨᱮᱱᱟᱜ ᱵᱮᱥᱴ ᱥᱤᱪᱩᱭᱮᱥᱚᱱ ᱠᱟᱱᱟ᱾ ᱛᱚ ᱧᱮᱞ ᱯᱮ ᱤᱧ ᱚᱠᱟ ᱞᱮᱠᱟᱧ ᱠᱩᱠᱩᱜᱼᱟ᱾ ᱧᱮᱞ ᱢᱮ, ᱧᱮᱞᱮᱜᱼᱟ ᱵᱚᱱ ᱜᱩᱨᱩ ᱜᱚᱢᱠᱮᱭᱟᱜ ᱜᱤᱫᱽᱨᱟᱹ ᱩᱢᱮᱨ ᱨᱮᱱᱟᱜ ᱡᱟᱦᱟᱸ ᱯᱷᱤᱞᱤᱝᱥ ᱠᱟᱱᱟ, ᱜᱤᱫᱽᱨᱟᱹ ᱩᱢᱮᱨ ᱨᱮᱱᱟᱜ ᱡᱟᱦᱟᱸ ᱯᱷᱤᱞᱤᱝᱥ ᱠᱟᱱᱟ, ᱚᱱᱟ ᱜᱩᱨᱩ ᱜᱚᱢᱠᱮ ᱱᱚᱣᱟ ᱠᱟᱹᱯᱤ ᱵᱩᱨᱩ ᱨᱮ ᱟᱡ ᱠᱷᱮᱞᱳᱰ ᱠᱷᱮᱞᱳᱰ ᱛᱮᱜᱮ ᱪᱤᱠᱤ ᱠᱚᱭ ᱵᱮᱱᱟᱣ ᱞᱮᱜᱼᱟ, ᱯᱟᱥᱱᱟᱣ ᱞᱮᱜᱼᱟᱭ, ᱢᱟᱱᱮ ᱪᱤᱱᱛᱟᱹ ᱵᱷᱟᱵᱽᱱᱟ ᱞᱮᱜᱼᱟᱭ, ᱢᱟᱱᱮ ᱨᱟᱹᱥᱠᱟᱹ ᱥᱟᱞᱟᱜ᱾ ᱟᱢ ᱫᱩᱠ ᱟᱛᱮᱢ ᱵᱮᱱᱟᱣᱟ, ᱴᱮᱱᱥᱚᱱ ᱟᱛᱮᱢ ᱵᱮᱱᱟᱣᱟ, ᱡᱟᱦᱟᱱᱟᱜ ᱜᱮ ᱵᱟᱢ ᱵᱮᱱᱟᱣ ᱫᱟᱲᱮᱭᱟᱜᱼᱟ᱾ ᱚᱱᱟᱜᱮ ᱡᱮᱦᱮᱛᱩ ᱱᱚᱣᱟ ᱜᱤᱫᱽᱨᱟᱹ ᱩᱢᱮᱨ ᱨᱮᱱᱟᱜ ᱱᱚᱣᱟ ᱴᱷᱟᱶ ᱠᱟᱱ ᱛᱟᱭᱟ, ᱟᱹᱞᱤᱧ ᱦᱚᱸ ᱜᱤᱫᱽᱨᱟᱹ ᱞᱮᱠᱟ ᱢᱚᱱᱮ ᱠᱟᱛᱮᱫ ᱠᱟᱹᱴᱤᱡ ᱱᱚᱰᱮ ᱟᱹᱞᱤᱧ ᱦᱚᱸ ᱠᱷᱮᱞᱳᱰ ᱥᱟᱱᱟᱭᱮᱫ ᱞᱤᱧᱟᱹ᱾ ᱛᱚ ᱡᱟᱭᱦᱳᱠ, ᱢᱟᱥᱮ ᱞᱟᱝ ᱠᱩᱠᱩ ᱞᱮᱱ ᱜᱮ᱾ ᱪᱚᱞᱚ, ᱪᱚᱞᱚ ᱠᱩᱠᱩᱜ ᱢᱮ᱾ ᱥᱚᱛᱛᱤ ᱜᱮ ᱫᱤᱥᱚᱢ ᱦᱚᱲ ᱵᱟᱲᱟᱭ ᱜᱮᱭᱟᱵᱚᱱ ᱥᱟᱶᱛᱟ ᱮᱵᱷᱮᱱ ᱡᱟᱦᱟᱸ ᱠᱚ ᱟᱵᱚᱣᱟᱜ ᱱᱟᱜᱟᱢ ᱨᱮ ᱢᱮᱱᱟᱜᱼᱟ, ᱡᱟᱦᱟᱸ ᱫᱚ ᱵᱷᱳᱜᱳᱞᱤᱠ ᱚᱵᱚᱥᱛᱷᱟᱱ ᱠᱚ ᱢᱮᱱᱟᱜᱼᱟ, ᱚᱱᱟ ᱠᱚᱨᱮ ᱥᱟᱶᱛᱟ ᱮᱵᱷᱮᱱ ᱪᱟᱞᱟᱜ ᱥᱟᱱᱟᱭᱮᱭᱟ, ᱟᱹᱰᱤ ᱜᱟᱱ ᱡᱟᱭᱜᱟ ᱴᱷᱟᱶ ᱮ ᱫᱮᱠᱷᱟᱣ ᱟᱠᱟᱫ ᱵᱚᱱᱟ᱾ ᱟᱨ ᱜᱤᱫᱽᱨᱟᱹ ᱩᱢᱮᱨ ᱨᱮᱱᱟᱜ ᱡᱟᱦᱟᱸ ᱯᱷᱤᱞᱤᱝᱥ ᱠᱟᱱ ᱛᱟᱭᱟ, ᱚᱱᱟ ᱯᱷᱤᱞᱤᱝᱥ ᱜᱮ ᱥᱟᱶᱛᱟ ᱮᱵᱷᱮᱱ ᱫᱮᱠᱷᱟᱣ ᱟᱵᱚᱱ ᱠᱟᱱᱟ᱾ ᱠᱟᱨᱚᱱ ᱟᱢ ᱡᱩᱫᱤ ᱚᱱᱟ ᱯᱷᱤᱞᱤᱝᱥ ᱠᱟᱛᱮ ᱠᱤᱪᱷᱩᱢ ᱫᱮᱠᱷᱟᱣᱟ, ᱛᱟ ᱜᱩᱨᱩ ᱜᱚᱢᱠᱮᱭᱟᱜ ᱢᱚᱱᱮ ᱨᱮᱱᱟᱜ ᱡᱤᱱᱤᱥ ᱠᱤᱪᱷᱩ ᱜᱟᱱ ᱦᱚᱸᱢ ᱵᱟᱲᱟᱭ ᱫᱟᱲᱮᱭᱟᱜᱼᱟ ᱡᱮ ᱥᱚᱛᱛᱤ ᱜᱮ ᱱᱤᱪᱚᱞ ᱵᱮᱲᱟ ᱨᱮ ᱱᱚᱣᱟ ᱥᱩᱫᱷᱩ ᱫᱷᱤᱨᱤ, ᱫᱟᱨᱮ ᱟᱨ ᱪᱮᱬᱮ ᱪᱩᱯᱨᱤ ᱟᱨ ᱪᱮᱫ ᱦᱚᱸ ᱵᱟᱝ, ᱱᱚᱰᱮ ᱟᱢ ᱮᱠᱞᱟ ᱜᱮᱢ ᱠᱷᱮᱞᱳᱰᱟ ᱟᱨ ᱯᱷᱨᱤ ᱢᱟᱭᱤᱱᱰ ᱟᱛᱮ ᱥᱟᱱᱟᱢᱟᱜ ᱮᱢ ᱪᱤᱱᱛᱟᱹ ᱫᱟᱲᱮᱭᱟᱜᱼᱟ᱾ ᱛᱚ ᱜᱟᱛᱮ ᱠᱚ, ᱡᱚᱦᱟᱨ ᱟᱨ ᱥᱟᱨᱦᱟᱣ᱾ ᱟᱹᱰᱤ ᱜᱟᱱ ᱜᱮ ᱨᱟᱹᱥᱠᱟᱹ ᱯᱷᱩᱨᱛᱤ ᱦᱩᱭᱱᱟ, ᱠᱟᱹᱯᱤ ᱵᱩᱨᱩ ᱨᱮ ᱦᱮᱡ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱛᱚ ᱴᱷᱤᱠ ᱜᱮᱭᱟ ᱢᱟ, ᱱᱤᱛᱚᱜ ᱦᱟᱹᱵᱤᱡ ᱜᱤᱫᱽᱨᱟᱹ ᱩᱢᱮᱨ ᱨᱮᱱᱟᱜ ᱠᱷᱮᱞᱳᱰ ᱢᱚᱱᱮ ᱠᱟᱛᱮ ᱟᱹᱞᱤᱧ ᱦᱚᱸ ᱛᱷᱚᱲᱟ ᱞᱤᱧ ᱠᱩᱠᱩ ᱧᱚᱜ ᱮᱱᱟ᱾ ᱟᱨ ᱱᱚᱰᱮ ᱡᱟᱦᱟᱸ ᱞᱟᱹᱴᱩ ᱞᱟᱹᱴᱩ ᱫᱷᱤᱨᱤ ᱢᱮᱱᱟᱜᱼᱟ, ᱡᱟᱦᱟᱸ ᱨᱮᱫᱚ ᱜᱤᱛᱤᱡ ᱠᱟᱛᱮ ᱦᱚᱸ ᱛᱷᱚᱲᱟ ᱟᱢᱮᱢ ᱨᱮᱥᱴ ᱫᱟᱲᱮᱭᱟᱜᱼᱟ, ᱮᱠᱫᱚᱢ ᱢᱟᱱᱮ ᱵᱮᱰ ᱞᱮᱠᱟᱱᱟᱜ ᱫᱷᱤᱨᱤ ᱞᱟᱹᱴᱩ ᱞᱟᱹᱴᱩᱣᱟᱜ ᱤᱧ ᱫᱮᱠᱷᱟᱣ ᱟᱵᱚᱱ ᱠᱟᱱᱟ ᱵᱚᱨᱪᱚᱝ, ᱡᱩᱫᱤ ᱥᱟᱱᱟᱢ ᱫᱤᱥᱚᱢ ᱦᱚᱲ ᱩᱫᱩᱜ ᱞᱟᱹᱜᱤᱫ᱾ ᱚᱸᱰᱮ ᱜᱚᱢᱠᱮ ᱢᱮᱱᱟᱭ ᱜᱮᱭᱟ ᱢᱤᱫᱴᱮᱱ, ᱚᱞᱨᱮᱰᱤ ᱜᱤᱛᱤᱡ ᱟᱠᱟᱱ ᱛᱟᱞᱮᱭᱟ᱾ ᱟᱨ ᱤᱧᱤᱧ ᱪᱮᱥᱴᱟᱭᱮᱫᱟ, ᱟᱢ ᱡᱩᱫᱤᱢ ᱢᱚᱱᱮᱭᱟ ᱡᱮ ᱱᱚᱰᱮ ᱠᱟᱹᱴᱤᱡ ᱜᱟᱱᱤᱧ ᱡᱤᱨᱟᱹᱣ ᱧᱚᱜᱚᱜᱼᱟ, ᱦᱮᱸ, ᱯᱩᱛᱷᱤ ᱯᱚᱛᱚᱵ ᱠᱚᱦᱚᱸ ᱱᱤᱪᱚᱞ ᱵᱮᱲᱟ ᱨᱤᱧ ᱚᱞᱟᱹᱧ, ᱯᱟᱲᱦᱟᱣᱟᱹᱧ ᱫᱟᱲᱮᱭᱟᱜᱼᱟ᱾ ᱟᱢ ᱡᱩᱫᱤᱢ ᱢᱮᱱᱟ ᱜᱤᱛᱤᱡᱼᱟ, ᱟᱹᱰᱤ ᱵᱮᱥ ᱫᱷᱤᱨᱤ ᱠᱚ ᱢᱮᱱᱟᱜᱼᱟ, ᱧᱮᱞᱮᱫᱼᱟ ᱵᱚᱱ, ᱟᱹᱰᱤ ᱵᱮᱥ ᱫᱷᱤᱨᱤ ᱠᱚ ᱢᱮᱱᱟᱜᱼᱟ᱾ ᱧᱮᱞᱮᱫᱼᱟ ᱵᱚᱱ ᱥᱟᱱᱟᱢ ᱫᱤᱥᱚᱢ ᱦᱚᱲ ᱠᱚ ᱡᱮ ᱱᱚᱰᱮ ᱠᱟᱹᱴᱤᱡ ᱤᱧ ᱨᱮᱥᱴ ᱧᱚᱜᱟ, ᱜᱤᱛᱤᱡ ᱧᱚᱜᱚᱜ ᱟᱹᱧ, ᱚᱱᱟ ᱞᱮᱠᱟᱱᱟᱜ ᱡᱟᱭᱜᱟ ᱦᱚᱸ ᱢᱮᱱᱟᱜᱼᱟ᱾ ᱡᱮ ᱚᱥᱩᱵᱤᱫᱷᱟ ᱟᱢ ᱚᱱᱠᱟ ᱫᱚ ᱵᱟᱝ, ᱜᱤᱛᱤᱡ ᱞᱟᱹᱜᱤᱫ ᱡᱟᱭᱜᱟ ᱢᱮᱱᱟᱜᱼᱟ, ᱟᱨᱟᱢ ᱥᱮ ᱱᱚᱰᱮᱢ ᱡᱟᱹᱯᱤᱫ ᱫᱟᱲᱮᱭᱟᱜᱼᱟ᱾ ᱟᱨ ᱡᱟᱦᱟᱸᱭ ᱡᱟᱹᱯᱤᱫ ᱠᱟᱛᱮ ᱜᱩᱲᱫᱟᱹᱢᱚᱜᱼᱟ ᱡᱩᱫᱤ ᱮᱠᱫᱚᱢ ᱦᱟᱱᱮ ᱧᱮᱞᱚᱜ ᱠᱟᱱ ᱞᱟᱛᱟᱨ᱾ ᱵᱟᱥ, ᱠᱷᱟᱛᱟᱢ, ᱵᱟᱭ ᱵᱟᱭ᱾ ᱟᱫᱚ ᱠᱮᱢᱮᱨᱟ ᱚᱯᱷ ᱠᱟᱨᱳ, ᱠᱮᱢᱮᱨᱟ ᱚᱯᱷ ᱠᱟᱨᱳ᱾